ᱯᱟᱞᱮᱱᱚᱜ ᱮᱠᱞᱟ ᱜᱮᱭᱟᱵᱤᱱ ᱛᱮᱦᱮᱧ ᱫᱚ᱾ ᱟᱨ ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱᱟ ᱛᱟᱵᱚᱱ, ᱡᱟᱦᱟᱸ ᱥᱮ ᱴᱷᱤᱠᱟᱹ ᱫᱟᱲᱮᱭᱟᱜ ᱠᱟᱱ ᱜᱮᱭᱟ ᱯᱮ ᱪᱮᱫ ᱞᱤᱧ ᱥᱟᱵ ᱟᱠᱟᱫᱼᱟ, ᱥᱮ ᱟᱹᱰᱤ ᱢᱟᱱᱮ ᱵᱷᱮᱜᱟᱨ ᱧᱮᱞᱚᱜ ᱠᱟᱱᱟ ᱛᱟᱵᱚᱱ᱾ ᱵᱷᱮᱜᱟᱨ ᱵᱷᱮᱜᱟᱨ ᱜᱟᱹᱲᱤ ᱢᱮᱱᱟᱜ ᱫᱚ ᱜᱟᱹᱞᱛᱤ ᱦᱚᱸ ᱟᱯ ᱞᱳᱜ ᱜᱟᱹᱞᱛᱤ᱾ ᱢᱤᱫᱴᱟᱝ ᱜᱮ ᱢᱤᱫ ᱵᱟᱹᱴᱤ ᱜᱟᱱ ᱦᱩᱭᱩᱜᱼᱟ᱾ ᱟᱞᱚ ᱯᱮ ᱟᱥᱚᱜᱼᱟ ᱚᱱᱟ ᱞᱟᱹᱰᱩ ᱧᱮᱞ ᱠᱚᱛᱮ ᱫᱚ ᱱᱟᱜ᱾ ᱧᱮᱞ ᱫᱚᱯᱮ ᱱᱟᱛᱮ᱾ ᱱᱚᱣᱟ ᱫᱚ ᱱᱚᱣᱟ ᱜᱮ ᱤᱱᱡᱚᱭ ᱫᱚ᱾ ᱯᱩᱨᱟᱹ ᱠᱚ ᱤᱭᱟᱹ ᱩᱛᱟᱹᱨᱚᱜ ᱠᱟᱱᱟ, ᱨᱟᱹᱥᱠᱟᱹ ᱠᱚᱛᱮ, ᱪᱮᱪᱮᱫ ᱠᱚᱛᱮ᱾ ᱱᱚᱰᱮ ᱱᱟᱦᱟᱜ ᱵᱚᱱ ᱧᱮᱞᱟ ᱛᱟᱵᱚᱱ ᱪᱮᱫ ᱞᱮᱠᱟ ᱱᱟᱦᱟᱜ ᱮ ᱵᱮᱱᱟᱣᱮᱫᱼᱟ᱾ ᱚᱱᱮ ᱯᱮ ᱧᱮᱞ ᱫᱟᱲᱮᱭᱟᱜ ᱠᱟᱱᱟ, ᱚᱱᱟ ᱱᱟᱦᱟᱜ ᱮ ᱡᱚᱦᱟᱨ ᱜᱮ ᱥᱟᱱᱟᱢ ᱧᱮᱧᱮᱞᱤᱭᱟᱹ ᱯᱮᱲᱟ ᱦᱚᱲ ᱠᱚ, ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱡᱟᱣ ᱞᱮᱠᱟ ᱜᱮ ᱛᱮᱦᱮᱧ ᱦᱚᱸ ᱟᱯᱮ ᱠᱚ ᱞᱟᱹᱜᱤᱫ ᱟᱨ ᱢᱤᱫ ᱱᱟᱣᱟ ᱵᱷᱤᱰᱤᱭᱳ ᱟᱹᱜᱩ ᱟᱛᱮ ᱞᱤᱧ ᱦᱤᱡᱩᱜ ᱠᱟᱱᱟ, ᱡᱟᱦᱟᱸ ᱥᱮ ᱱᱤᱛᱚᱜ ᱥᱮᱱ ᱦᱩᱭᱩᱜ ᱠᱟᱱᱟ ᱦᱟᱹᱨᱱᱟᱹ ᱯᱟᱛᱟ᱾ ᱟᱨ ᱱᱚᱣᱟ ᱢᱟ ᱱᱟᱦᱟᱜ ᱤᱧ ᱞᱟᱹᱭ ᱟᱠᱟᱫ ᱵᱚᱱ ᱜᱮᱭᱟ, ᱡᱟᱦᱟᱸ ᱥᱮ ᱡᱷᱟᱲᱠᱷᱚᱸᱰ ᱫᱤᱥᱚᱢ ᱯᱩᱨᱵᱤ ᱥᱤᱝᱵᱷᱩᱢ ᱨᱮᱱᱟᱜ ᱛᱟᱵᱚᱱ ᱯᱟᱲᱟᱜ ᱠᱟᱱᱟ᱾ ᱛᱚ ᱧᱮᱞᱟᱵᱚᱱ ᱛᱮᱦᱮᱧ ᱚᱠᱟ ᱞᱮᱠᱟᱱᱟᱜ ᱛᱟᱵᱚᱱ ᱵᱷᱤᱲᱵᱷᱟᱲ ᱠᱚ, ᱥᱟᱶᱛᱮ ᱪᱮᱫ ᱞᱮᱠᱟ ᱫᱚᱠᱟᱱ ᱵᱟᱡᱟᱨ ᱠᱚ ᱱᱟᱦᱟᱜ ᱞᱟᱜᱟᱣ ᱠᱟᱱᱟ, ᱪᱮᱫ ᱪᱮᱫ ᱚᱱᱠᱟ ᱥᱟᱢᱟᱱ ᱠᱚ ᱱᱟᱦᱟᱜ ᱠᱚ ᱟᱹᱜᱩ ᱟᱠᱟᱫᱼᱟ, ᱚᱱᱟ ᱠᱚ ᱱᱟᱦᱟᱜ ᱵᱚ ᱠᱩᱞᱤ ᱵᱩᱡᱷᱟᱹᱣ ᱵᱟᱲᱟ ᱧᱚᱜ ᱠᱚᱣᱟ, ᱦᱮᱸ ᱥᱮ᱾ ᱟᱨ ᱦᱚᱲ ᱠᱚᱢᱟ ᱟᱹᱰᱤ ᱥᱚᱠᱛᱚ ᱜᱮ ᱱᱟᱦᱟᱜ ᱛᱟᱵᱚᱱ ᱠᱚ ᱦᱤᱡᱩᱜ ᱠᱟᱱᱟ ᱠᱚ, ᱥᱮᱱᱚᱜ ᱠᱟᱱᱟ ᱠᱚ, ᱚᱱᱠᱟ ᱵᱩᱡᱷᱟᱹᱜ ᱠᱟᱱᱟ, ᱢᱟᱱᱮ ᱟᱹᱰᱤ ᱥᱚᱠᱛᱚ ᱜᱮ ᱱᱟᱦᱟᱜ ᱛᱟᱵᱚᱱ ᱵᱷᱤᱲ ᱛᱮᱦᱮᱧ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱫᱚ ᱚᱱᱟ ᱦᱟᱹᱨᱱᱟᱹ ᱯᱟᱛᱟ ᱟᱨ ᱵᱟᱝ ᱱᱟᱦᱟᱜ ᱚᱱᱟ ᱦᱟᱹᱨᱱᱟᱹ ᱢᱮᱞᱟ ᱥᱮᱫ ᱜᱮ ᱱᱟᱦᱟᱜ ᱤᱧ ᱤᱫᱤ ᱩᱛᱟᱹᱨᱮᱫ ᱵᱚᱱᱟ᱾ ᱯᱮ ᱧᱮᱞ ᱫᱟᱲᱮᱭᱟᱜ ᱠᱟᱱᱟ ᱛᱟᱵᱚᱱ ᱱᱚᱣᱟ ᱵᱮᱜᱽ ᱫᱚᱠᱟᱱ ᱠᱚᱨᱮ ᱦᱚᱸ ᱵᱷᱤᱲ ᱠᱟᱱ ᱜᱮᱭᱟ ᱠᱚ᱾ ᱟᱨ ᱟᱹᱰᱤ ᱱᱟᱯᱟᱭ ᱱᱟᱯᱟᱭ ᱵᱮᱜᱽ ᱠᱚᱜᱮ ᱱᱟᱜ ᱠᱚ ᱟᱹᱜᱩ ᱥᱮᱴᱮᱨ ᱟᱠᱟᱫᱼᱟ, ᱱᱚᱰᱮ ᱯᱮ ᱧᱮᱞ ᱫᱟᱲᱮᱭᱟᱜ ᱠᱟᱱ ᱜᱮᱭᱟ᱾ ᱱᱚᱰᱮ ᱛᱟᱵᱚ ᱱᱚᱜᱼᱚᱭ ᱪᱮᱫ ᱵᱷᱩᱜᱟᱹᱜ ᱠᱚᱪᱚᱝ ᱢᱮᱱᱟᱜ ᱟᱠᱟᱫ ᱚᱱᱛᱮ ᱵᱷᱤᱛᱤᱨ ᱥᱮᱫ ᱨᱮ᱾ ᱞᱚᱠᱥᱢᱤ ᱱᱟᱨᱟᱭᱚᱬ ᱠᱚ ᱚᱞ ᱟᱠᱟᱫᱼᱟ᱾ ᱞᱚᱠᱥᱢᱤ ᱱᱟᱨᱟᱭᱚᱬ ᱯᱚᱨᱮ ᱚᱱᱟ ᱵᱷᱤᱛᱤᱨ ᱨᱮᱫᱚ ᱢᱮᱱᱟᱜ ᱟᱠᱟᱫ, ᱚᱠᱟ ᱛᱮᱠᱚ ᱵᱚᱞᱚᱱ ᱠᱟᱱᱟ ᱚᱸᱰᱮ ᱯᱮ ᱧᱮᱞ ᱫᱟᱲᱮᱭᱟᱜ ᱠᱟᱱ ᱜᱮᱭᱟ᱾ ᱚᱱᱟ ᱵᱷᱩᱜᱟᱹᱜ ᱛᱮ ᱦᱟᱱᱛᱮ ᱵᱚᱞᱚ ᱦᱩᱭᱩᱜᱼᱟ ᱵᱷᱤᱛᱤᱨ᱾ ᱚᱱᱛᱮ ᱨᱮ ᱱᱟᱜ ᱯᱟᱞᱮᱱᱚᱜ ᱩᱱᱠᱤᱱ ᱫᱚ ᱵᱚᱸᱜᱟ ᱵᱩᱨᱩ ᱠᱚ ᱮᱢᱟ ᱠᱤᱱᱟ ᱪᱮ ᱚᱠᱟ ᱞᱮᱠᱟ᱾ ᱦᱮᱞᱳ᱾ ᱵᱷᱚᱠᱛᱟ ᱵᱷᱩᱜᱟᱹᱜ ᱥᱮ ᱪᱮᱫ ᱵᱷᱩᱜᱟᱹᱜ, ᱚᱱᱛᱮ ᱵᱷᱤᱛᱤᱨ, ᱦᱟᱱᱛᱮ ᱟᱹᱰᱤ ᱵᱷᱤᱛᱤᱨ ᱠᱚ ᱵᱚᱞᱚᱱ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱛᱟᱵᱚᱱ ᱟᱹᱰᱤ ᱱᱟᱯᱟᱭ ᱜᱮ, ᱡᱟᱦᱟᱸ ᱪᱮ ᱟᱠᱟ ᱞᱟᱹᱜᱤᱫ ᱠᱚ, ᱟᱠᱟ ᱵᱟᱠᱷᱨᱟ ᱠᱚ ᱟᱹᱰᱤ ᱱᱟᱯᱟᱭ ᱱᱟᱯᱟᱭ ᱜᱮ ᱦᱟᱸᱜ ᱱᱚᱰᱮ ᱟᱹᱠᱤᱱ ᱠᱤᱱ ᱟᱹᱜᱩ ᱟᱠᱟᱫᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ᱾ और कैसे करके दाम ये सब कितना से स्टार्ट हुआ? 60 रुपया से। और ये सब? 130 का है, 150 का है। 130, 150 ᱚᱱᱠᱟᱱᱟᱜ ᱛᱟᱵᱚᱱ ᱢᱮᱱᱟᱜ ᱟᱠᱟᱫ ᱫᱟᱢ ᱫᱚ᱾ ᱟᱨ ᱚᱱᱟ ᱫᱚ 60 ᱴᱟᱠᱟ ᱠᱷᱚᱱ ᱱᱟᱜ ᱮᱦᱚᱵ, ᱡᱟᱦᱟᱸ ᱥᱮ ᱱᱩᱠᱤᱱ ᱦᱟᱸᱜ ᱠᱤᱱ ᱦᱟᱛᱟᱣᱮᱫᱼᱟ ᱠᱤᱱ ᱛᱟᱵᱚᱱ, ᱚᱱᱠᱟ ᱜᱮ ᱱᱟᱜ ᱛᱟᱵᱚᱱ ᱠᱳᱣᱟᱞᱤᱴᱤ ᱚᱱᱩᱥᱟᱨᱮ ᱫᱟᱢ ᱠᱚᱫᱚ ᱱᱟᱜ ᱢᱮᱱᱟᱜ ᱟᱠᱟᱫ ᱡᱚᱛᱚ᱾ ᱱᱚᱣᱟ ᱠᱚᱫᱚ ᱱᱟᱜ ᱡᱚᱛᱚ ᱟᱹᱰᱤ ᱱᱟᱯᱟᱭ ᱱᱟᱯᱟᱭᱟᱜ ᱜᱮ ᱱᱟᱜ ᱢᱮᱱᱟᱜ ᱟᱠᱟᱫᱼᱟ, ᱧᱮᱞ ᱫᱟᱲᱮᱭᱟᱜ ᱠᱟᱱ ᱜᱮᱭᱟ ᱯᱮ᱾ ᱟᱹᱰᱤ ᱱᱟᱯᱟᱭ ᱧᱮᱞᱚᱜ ᱠᱟᱱᱟ ᱧᱮᱞ ᱡᱚᱝ ᱠᱚᱦᱚᱸ᱾ ᱟᱨ ᱱᱟᱹᱠᱤᱱ ᱟᱛᱮ ᱨᱮ ᱦᱟᱱᱮ ᱢᱟ ᱛᱤᱨᱭᱳ ᱵᱟᱱᱟᱢ ᱠᱚᱠᱤᱱ ᱟᱹᱜᱩ ᱟᱠᱟᱫ, ᱨᱟᱹᱥᱠᱟᱹ ᱜᱮ᱾ ᱟᱨ ᱪᱮᱫ ᱞᱮᱠᱟ ᱜᱚᱢᱠᱮ? ᱫᱟᱢ ᱠᱚᱫᱚ ᱱᱟᱜ ᱠᱤᱱ ᱞᱟᱹᱭ ᱠᱮᱜᱼᱟ 150, 200 ᱚᱱᱠᱟ ᱥᱟᱭᱤᱡ ᱚᱱᱩᱥᱟᱨᱮ ᱜᱮ ᱱᱟᱜ ᱚᱱᱟ ᱠᱚᱫᱚ ᱱᱟᱜ ᱫᱟᱢ᱾ ᱦᱳᱭ, ᱦᱳᱭ, ᱚᱱᱟ ᱢᱟ ᱱᱟᱜ ᱢᱟᱱᱮ ᱦᱩᱰᱤᱧ ᱢᱟᱨᱟᱝ ᱦᱚᱸ ᱢᱮᱱᱟᱜ ᱟᱠᱟᱫ ᱜᱮ ᱫᱚ᱾ ᱦᱳᱭ, ᱟᱹᱰᱤ ᱱᱟᱯᱟᱭ᱾ ᱟᱨ ᱱᱚᱣᱟ ᱵᱚᱱ ᱧᱮᱞ ᱫᱟᱲᱮᱭᱟᱜ ᱠᱟᱱᱟ ᱛᱟᱵᱚᱱ ᱱᱚᱰᱮ ᱱᱚᱜᱼᱚᱭ ᱪᱤᱨᱜᱟᱹᱞ ᱴᱨᱟᱰᱤᱥᱚᱱᱟᱞ ᱠᱞᱚᱛᱷ, ᱯᱩᱨᱟᱹ ᱡᱷᱟᱠᱟ ᱡᱷᱟᱜ, ᱡᱷᱟᱠᱟ ᱡᱷᱟᱜ ᱥᱟᱹᱲᱤ ᱠᱚ ᱟᱨ ᱫᱚᱛᱚ ᱠᱚ ᱯᱩᱨᱟᱹ ᱱᱚᱰᱮ ᱱᱟᱜ ᱠᱤᱱ ᱟᱹᱜᱩ ᱥᱮᱴᱮᱨ ᱟᱠᱟᱫ ᱛᱟᱵᱚᱱ᱾ ᱟᱹᱰᱤ ᱱᱚᱜᱼᱚᱭ ᱵᱟᱨᱚ ᱵᱚᱨᱚᱱᱟᱜ ᱜᱮ ᱧᱮᱞᱚᱜ ᱠᱟᱱᱟ, ᱠᱟᱹᱴᱤᱡ ᱧᱮᱞ ᱧᱚᱜ ᱢᱟ᱾ ᱱᱚᱣᱟ ᱯᱮ ᱧᱮᱞ ᱫᱟᱲᱮᱭᱟᱜ ᱠᱟᱱᱟ ᱛᱟᱵᱚᱱ, ᱚᱠᱟ ᱞᱮᱠᱟᱱᱟᱜ ᱯᱮ ᱠᱩᱥᱤᱭᱟᱜ ᱠᱟᱱᱟ, ᱚᱱᱠᱟ ᱟᱵᱚ ᱟᱹᱫᱤᱵᱟᱹᱥᱤ ᱰᱨᱮᱥᱮᱥ ᱠᱟᱱᱟ ᱱᱚᱣᱟ ᱠᱚᱫᱚ ᱡᱚᱛᱚ᱾ ᱟᱨ ᱡᱟᱦᱟᱸ ᱛᱤᱱᱟᱹᱜ ᱜᱮ ᱱᱟᱦᱟᱜ ᱢᱮᱱᱟᱜ ᱟᱠᱟᱫ ᱱᱚᱣᱟ ᱠᱚᱨᱮ ᱡᱚᱛᱚ ᱟᱪᱮ᱾ ᱟᱨ ᱜᱚᱢᱠᱮ, ᱚᱠᱟ ᱠᱷᱚᱱ ᱵᱚ ᱥᱮᱴᱮᱨ ᱟᱠᱟᱫᱼᱟ? ᱢᱟᱥᱮ ᱞᱟᱹᱭ ᱧᱚᱜ ᱵᱤᱱ᱾ ᱟᱹᱞᱤᱧ ᱫᱚ ᱴᱟᱴᱟ, ᱴᱟᱴᱟ ᱥᱩᱱᱫᱚᱨ ᱱᱚᱜᱚᱨ᱾ ᱴᱟᱴᱟ ᱥᱩᱱᱫᱚᱨ ᱱᱚᱜᱚᱨ᱾ ᱦᱳᱭ, ᱱᱤᱞ ᱰᱩᱝᱜᱽᱨᱤ ᱪᱚᱠ᱾ ᱟᱪᱪᱷᱟ, ᱱᱤᱞ ᱰᱩᱝᱜᱽᱨᱤ ᱪᱚᱠ᱾ ᱦᱳᱭ᱾ ᱟᱪᱪᱷᱟ, ᱟᱹᱰᱤ ᱱᱟᱯᱟᱭ ᱜᱮ᱾ ᱟᱨ ᱱᱚᱜᱼᱚ ᱱᱚᱝᱠᱟ ᱱᱟᱦᱟᱜ ᱛᱮᱦᱮᱧ ᱢᱟ ᱱᱟᱦᱟᱜ ᱵᱷᱤᱲ ᱢᱟ ᱱᱟᱦᱟᱜ ᱠᱚ ᱵᱷᱤᱲ ᱟᱠᱟᱱ ᱜᱮᱭᱟ, ᱦᱳᱭ ᱥᱮ? ᱦᱳᱭ᱾ ᱟᱨ ᱪᱮᱫ ᱞᱮᱠᱟ, ᱛᱤᱱᱟᱹᱜ ᱫᱤᱱ ᱵᱤᱱ ᱟᱹᱵᱤᱱ ᱫᱚ ᱱᱟᱦᱟᱜ ᱵᱤᱱ ᱫᱚᱠᱟᱱᱮᱫᱼᱟ ᱱᱚᱣᱟ ᱫᱚ? ᱟᱹᱞᱤᱧ ᱫᱚ ᱞᱟᱥᱴ ᱦᱟᱹᱵᱤᱡ᱾ ᱞᱟᱥᱴ ᱫᱷᱟᱹᱵᱤᱡ ᱥᱮ? ᱦᱳᱭ᱾ ᱦᱳᱭ, ᱱᱚᱜᱼᱚ ᱱᱚᱝᱠᱟ ᱛᱟᱵᱚᱱ ᱫᱤᱥᱚᱢ ᱦᱚᱲ ᱠᱚᱯᱮ ᱟᱸᱡᱚᱢ ᱠᱮᱫ ᱜᱮᱭᱟ, ᱞᱟᱥᱴ ᱫᱷᱟᱹᱵᱤᱡ ᱜᱮ ᱱᱟᱦᱟᱜ ᱠᱤᱱ ᱫᱚᱠᱟᱱ ᱠᱟᱜᱼᱟ᱾ ᱡᱟᱦᱟᱸᱭ ᱠᱚᱯᱮ ᱫᱚᱨᱠᱟᱨᱚᱜᱼᱟ, ᱱᱤᱦᱟᱹᱛᱤ ᱥᱮᱴᱮᱨᱚᱜ ᱢᱟ, ᱵᱷᱤᱡᱤᱴ ᱤᱫᱤ ᱢᱟ, ᱧᱮᱞ ᱤᱫᱤ ᱢᱟ, ᱚᱠᱟ ᱞᱮᱠᱟᱱᱟᱜ ᱠᱚᱵᱚᱱ ᱠᱩᱥᱤᱭᱟᱜᱼᱟ ᱡᱚᱛᱚ ᱧᱮᱞ ᱢᱟ ᱟᱨ ᱤᱫᱤ ᱢᱟ᱾ ᱟᱨ ᱪᱮᱫ ᱪᱮᱫ ᱠᱚ ᱱᱟᱦᱟᱜ ᱟᱹᱵᱤᱱ ᱫᱚ ᱱᱟᱦᱟᱜ ᱵᱤᱱ ᱤᱭᱟᱹ ᱟᱠᱟᱫᱼᱟ? ᱪᱮᱫ ᱪᱮᱫ ᱠᱚ ᱛᱟᱹᱵᱤᱱ ᱢᱮᱱᱟᱜ ᱟᱠᱟᱫᱼᱟ? ᱟᱹᱞᱤᱧ ᱫᱚ ᱯᱩᱨᱟᱹ ᱦᱚ, ᱟᱵᱚ ᱡᱮᱛᱮ ᱦᱚ ᱴᱨᱮᱰᱤᱥᱚᱱᱟᱞ ᱢᱮᱱᱟᱜ, ᱚᱱᱟ ᱠᱚᱜᱮ᱾ ᱟᱨ ᱡᱟᱭ 1000 ᱛᱮ ᱩᱯᱟᱹᱨ ᱥᱚᱯᱤᱝ ᱮ, ᱩᱱᱤ ᱫᱚ ᱢᱤᱫ ᱜᱟᱢᱪᱷᱟ ᱯᱷᱨᱤ᱾ ᱟᱪᱪᱷᱟ, ᱚᱱᱠᱟ᱾ ᱱᱚᱜᱼᱚ ᱠᱟᱛᱷᱟ ᱵᱚᱱ ᱦᱟᱸᱜ ᱠᱤᱱ ᱞᱟᱹᱭ ᱠᱮᱜᱼᱟ ᱠᱤᱱ᱾ ᱥᱮ ᱟᱹᱠᱤᱱ ᱦᱟᱸᱜ ᱡᱟᱦᱟᱸ ᱦᱤᱥᱟᱹᱵ ᱱᱟᱜ ᱠᱤᱱ ᱞᱟᱹᱭ ᱠᱮᱜᱼᱟ, ᱚᱠᱟ ᱦᱤᱥᱟᱹᱵ ᱱᱟᱜ ᱥᱚᱯᱤᱝ ᱟᱯᱮ, ᱚᱱᱠᱟ ᱜᱮ ᱱᱟᱜ ᱚᱱᱮ ᱜᱟᱢᱪᱷᱟ ᱱᱟᱜ ᱯᱷᱨᱤ ᱠᱚ ᱛᱟᱦᱮᱱ ᱠᱟᱱᱟ᱾ ᱟᱫᱚ ᱱᱚᱜᱼᱚ ᱱᱚᱝᱠᱟ ᱱᱚᱣᱟ ᱠᱚᱨᱮ ᱱᱟᱜ ᱠᱚ ᱥᱮᱴᱮᱨ ᱟᱠᱟᱱᱟ ᱠᱟᱥᱴᱚᱢᱟᱨ ᱠᱚ, ᱚᱱᱟ ᱠᱷᱟᱹᱛᱤᱨ ᱩᱱᱟᱹᱜ ᱵᱟᱝ ᱱᱟᱜ ᱵᱚ ᱦᱚᱞᱚ ᱦᱚᱪᱚ ᱠᱤᱱᱟ᱾ ᱟᱨ ᱱᱚᱜᱼᱚ ᱱᱚᱣᱟ ᱠᱚᱨᱮ ᱱᱚᱜᱼᱚᱭ ᱯᱮ ᱧᱮᱞ ᱫᱟᱲᱮᱭᱟᱜ ᱠᱟᱱᱟ ᱛᱟᱵᱚᱱ, ᱯᱩᱨᱟᱹ ᱰᱤᱡᱟᱭᱤᱱ ᱰᱤᱡᱟᱭᱤᱱ ᱜᱮ ᱱᱟᱜ ᱢᱮᱱᱟᱜ ᱟᱠᱟᱫ ᱱᱚᱣᱟ ᱠᱚᱨᱮ᱾ ᱟᱨ ᱱᱚᱣᱟ ᱯᱟᱹᱥᱤ ᱠᱚᱵᱚᱱ ᱧᱮᱞ ᱫᱟᱲᱮᱭᱟᱜ ᱠᱟᱱᱟ, ᱱᱚᱜᱼᱚᱭ ᱯᱩᱨᱟᱹ ᱢᱟᱱᱮ ᱢᱟᱨᱟᱝ ᱦᱩᱰᱤᱧ ᱡᱚᱛᱚ ᱞᱮᱠᱟᱱᱟᱜ ᱱᱚᱰᱮ ᱢᱮᱱᱟᱜ ᱟᱠᱟᱫᱼᱟ᱾ ᱦᱟᱹᱠᱩ ᱯᱟᱹᱥᱤ ᱠᱚ ᱱᱚᱰᱮ᱾ मालिक कौन है आप? यहाँ का है। कितना पड़ता है ये सब? कितना से स्टार्ट हुआ है? हैं? ये 200 हाथ का है। 200 हाथ का? हाँ। कितना पड़ता है? 200 हाथ का है। कितना पड़ता है ये वाला? ये पड़ जाएगा 1100 रुपया। 1100 रुपया। और ये वाला छोटा वाला? एक ही है। हैं? एक ही है। ये हाँ, तो वाला 160 का है। कौन सा? ये वाला 160? नहीं, ये दे दो। ᱟᱯᱮ ᱛᱟᱵᱚᱱ ᱧᱮᱞᱮᱜᱼᱟ, ᱚᱠᱟ ᱫᱟᱢ ᱠᱚ ᱦᱟᱸᱜ ᱚᱱᱠᱟ ᱜᱮ ᱢᱮᱱᱟᱜ ᱟᱠᱟᱫᱼᱟ, ᱦᱩᱰᱤᱧ ᱢᱟᱨᱟᱝ ᱚᱱᱩᱥᱟᱨ ᱨᱮ᱾ ये वाला 160। ᱟᱪᱪᱷᱟ, ᱱᱚᱜᱼᱚ ᱱᱚᱝᱠᱟ ᱛᱟᱵᱚᱱ ᱫᱟᱢ ᱠᱚᱫᱚ ᱱᱟᱦᱟᱜ ᱮ ᱞᱟᱹᱭ ᱠᱮᱜᱼᱟ᱾ ᱟᱨ ये वाला कितना पड़ता है? ये वाला? हाँ? ये वाला 450। 450 ᱛᱟᱵᱚᱱ ᱱᱚᱜᱼᱚᱭ ᱛᱟᱨᱟ ᱯᱮ ᱧᱮᱞ ᱫᱟᱲᱮᱭᱟᱜ ᱠᱟᱱ ᱜᱮᱭᱟ᱾ ᱚᱱᱟ ᱧᱮᱞ ᱡᱚᱝ ᱠᱚᱦᱚᱸ, ᱟᱨ ᱚᱱᱟ ᱦᱚᱸ ᱵᱟᱨ ᱥᱟᱭᱤᱰ ᱨᱮ ᱢᱮᱱᱟᱜ ᱛᱟᱵᱚᱱ᱾ ᱱᱚᱣᱟ ᱥᱟᱦᱟ ᱨᱮᱦᱚᱸ ᱪᱮᱫ ᱢᱮᱱᱟᱜ ᱟᱠᱟᱫᱼᱟ, ᱟᱨ ᱱᱚᱜᱼᱚ ᱱᱚᱣᱟ ᱥᱟᱭᱤᱰ ᱨᱮᱦᱚᱸ ᱢᱮᱱᱟᱜ ᱟᱠᱟᱫᱼᱟ᱾ ᱢᱟᱱᱮ ᱱᱚᱣᱟ ᱨᱳᱰ ᱦᱟᱱᱟ ᱯᱟᱥᱴᱟ, ᱱᱚᱣᱟ ᱯᱟᱥᱴᱟ ᱫᱚ ᱱᱟᱦᱟᱜ ᱠᱚ ᱫᱚᱠᱟᱱ ᱟᱠᱟᱫᱼᱟ᱾ ᱟᱹᱰᱤ ᱱᱟᱯᱟᱭ ᱜᱮ ᱧᱮᱞᱚᱜ ᱠᱟᱱᱟ᱾ ᱟᱨ ᱱᱚᱜᱼᱚ ᱱᱚᱝᱠᱟ ᱱᱤᱛᱚᱜ ᱫᱚ ᱱᱟᱦᱟᱜ ᱢᱮᱱᱟᱜ ᱟᱠᱟᱫ ᱵᱚᱱᱟ ᱡᱟᱦᱟᱸ ᱛᱟᱵᱚᱱ ᱱᱚᱣᱟ, ᱪᱮᱫ ᱤᱧ ᱢᱮᱱᱟ, ᱦᱟᱨᱱᱟ ᱢᱚᱱᱫᱤᱨ ᱠᱷᱚᱱ ᱡᱟᱦᱟᱸ ᱢᱟᱹᱜᱩᱲ ᱥᱮᱫ ᱨᱮᱱᱟᱜ ᱦᱚᱨ ᱥᱮᱱ ᱟᱠᱟᱱ ᱛᱟᱵᱚᱱᱟ, ᱦᱚᱨ ᱥᱩᱨ ᱨᱮᱜᱮ ᱱᱚᱛᱮ ᱨᱮᱱᱟᱜ, ᱥᱮ ᱟᱵᱚ ᱦᱚᱲ ᱦᱚᱯᱚᱱ ᱜᱮ ᱱᱚᱛᱮ ᱨᱮᱱᱟᱜ ᱱᱚᱰᱮ ᱟᱹᱰᱤ ᱜᱟᱱ ᱜᱮ ᱱᱟᱦᱟᱜ ᱠᱤᱱ ᱟᱹᱜᱩ ᱟᱠᱟᱫ, ᱯᱚᱛᱚᱵ ᱠᱚ ᱦᱩᱭᱮᱱ, ᱜᱷᱩᱲᱤ ᱠᱚ ᱦᱩᱭᱮᱱ, ᱟᱨ ᱵᱟᱝ ᱪᱤᱛᱟᱹᱨ ᱠᱚ ᱦᱩᱭᱮᱱ, ᱟᱨ ᱥᱮ ᱟᱵᱚ ᱥᱟᱞᱟᱜ ᱡᱟᱦᱟᱸ ᱜᱮ ᱡᱚᱯᱲᱟᱣ ᱠᱟᱛᱮᱫ ᱢᱮᱱᱟᱜ ᱟᱠᱟᱫ ᱛᱟᱵᱚᱱ, ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱛᱟᱨᱟ ᱱᱚᱜᱼᱚᱭ ᱢᱟᱱᱮ ᱚᱞᱪᱤᱠᱤ ᱯᱚᱛᱚᱵ ᱠᱚ ᱢᱮᱱᱟᱜ ᱟᱠᱟᱫ, ᱥᱟᱶᱛᱮ ᱱᱚᱜᱼᱚ ᱱᱚᱣᱟ ᱠᱚᱨᱮ ᱱᱚᱜᱼᱚᱭ ᱪᱤᱨ ᱠᱚ ᱟᱨ ᱵᱮᱜᱽ ᱠᱚ ᱢᱮᱱᱟᱜ ᱟᱠᱟᱫ, ᱚᱱᱠᱟ ᱜᱮ ᱟᱹᱰᱤ ᱜᱟᱱ ᱜᱮ ᱱᱟᱦᱟᱜ ᱛᱟᱵᱚᱱ ᱱᱚᱣᱟ ᱠᱚᱨᱮ ᱯᱮ ᱧᱮᱞ ᱫᱟᱲᱮᱭᱟᱜ ᱠᱟᱱᱟ᱾ ᱟᱵᱚᱨᱮᱱ ᱩᱱᱠᱩ ᱜᱩᱨᱩ ᱜᱚᱢᱠᱮ ᱛᱟᱠᱚᱣᱟᱜ ᱵᱤᱨ ᱠᱚᱣᱟᱜ ᱠᱚ ᱯᱚᱛᱚᱵ ᱠᱚ, ᱟᱭᱢᱟ ᱞᱮᱠᱟᱱ ᱯᱚᱛᱚᱵ ᱠᱚ ᱱᱚᱜᱼᱚ ᱱᱚᱣᱟ ᱠᱚᱨᱮ ᱱᱚᱜᱼᱚᱭ ᱜᱷᱩᱲᱤ ᱠᱚ ᱢᱮᱱᱟᱜ ᱟᱠᱟᱫᱼᱟ᱾ ᱟᱨ ᱱᱩᱠᱤᱱ ᱫᱚ ᱱᱟᱦᱟᱜ ᱠᱤᱱ ᱟᱹᱜᱩ ᱥᱮᱴᱮᱨ ᱟᱠᱟᱫᱼᱟ᱾ ᱚᱠᱟ ᱠᱷᱚᱱᱟᱜ ᱵᱤᱱ ᱟᱹᱜᱩ ᱟᱠᱟᱫᱼᱟ ᱟᱹᱵᱤᱱ ᱫᱚ ᱱᱟᱦᱟᱜ? ᱜᱟᱭᱟᱲ, ᱜᱟᱭᱟᱲ ᱠᱷᱚᱱᱟᱜ ᱠᱤᱱ ᱟᱹᱜᱩ ᱟᱠᱟᱫ ᱛᱟᱵᱚᱱ, ᱵᱚᱦᱚᱲᱫᱟ ᱵᱞᱚᱠ᱾ ᱟᱨ ᱱᱚᱜᱼᱚ ᱱᱚᱝᱠᱟ ᱱᱟᱦᱟᱜ ᱠᱚᱱᱴᱤᱱᱤᱭᱩ ᱱᱟᱦᱟᱜ ᱠᱤᱱ ᱱᱚᱝᱠᱟ ᱜᱮ ᱱᱟᱦᱟᱜ ᱵᱤᱱ ᱟᱹᱜᱩᱭᱟ ᱪᱮ ᱱᱟᱦᱟᱜ ᱜᱟᱯᱟ ᱢᱮᱭᱟᱝ ᱦᱚᱸ? ᱢᱟᱱᱮ ᱢᱩᱪᱟᱹᱫ ᱫᱷᱟᱹᱵᱤᱡ ᱜᱮ ᱱᱟᱦᱟᱜ ᱠᱤᱱ ᱱᱚᱰᱮ ᱱᱟᱦᱟᱜ ᱠᱤᱱ ᱫᱚᱠᱟᱱ ᱠᱟᱜᱼᱟ ᱛᱟᱵᱚᱱ᱾ ᱟᱨ ᱡᱟᱦᱟᱸᱭ ᱠᱚᱯᱮ ᱫᱚᱨᱠᱟᱨᱚᱜ ᱠᱟᱱᱟ ᱯᱚᱛᱚᱵ ᱠᱚ, ᱵᱩᱦᱤ ᱠᱚ, ᱟᱨ ᱵᱟᱝ ᱱᱟᱦᱟᱜ ᱚᱱᱠᱟ ᱜᱮ ᱡᱟᱦᱟᱸ ᱛᱤᱱᱟᱹᱜ ᱜᱮ ᱱᱟᱦᱟᱜ ᱢᱮᱱᱟᱜ ᱟᱠᱟᱫᱼᱟ, ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱥᱟᱢᱱᱟ ᱨᱮ, ᱱᱚᱰᱮ ᱦᱮᱡ ᱠᱟᱛᱮᱫ ᱱᱚᱣᱟ ᱠᱚᱯᱮ ᱤᱫᱤ ᱫᱟᱲᱮᱭᱟᱜᱼᱟ᱾ ᱱᱚᱰᱮ ᱟᱹᱰᱤ ᱱᱟᱯᱟᱭ ᱜᱮ ᱱᱟᱦᱟᱜ ᱱᱚᱰᱮ ᱱᱟᱦᱟᱜ ᱠᱤᱱ ᱱᱚᱣᱟ ᱦᱚᱨ ᱥᱩᱨ ᱛᱟᱵᱚᱱ, ᱱᱚᱜᱼᱚ ᱱᱟ ᱦᱚᱨ ᱥᱩᱨ ᱨᱮᱜᱮ ᱱᱚᱰᱮ ᱱᱟᱦᱟᱜ ᱞᱮᱸᱜᱟ ᱛᱤ ᱥᱟᱦᱟ ᱨᱮᱜᱮ ᱱᱟᱦᱟᱜ ᱱᱚᱛᱮ ᱨᱮ ᱱᱟᱦᱟᱜ ᱛᱟᱹᱠᱤᱱ ᱫᱚᱠᱟᱱ ᱢᱮᱱᱟᱜ ᱟᱠᱟᱫᱼᱟ᱾ ᱟᱨ ᱱᱚᱜᱼᱚ ᱱᱚᱰᱮ ᱛᱟᱵᱚᱱ ᱚᱱᱠᱟ ᱜᱮ ᱱᱟᱦᱟᱜ ᱟᱨᱦᱚᱸ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱡᱟᱦᱟᱸ ᱥᱮ ᱱᱚᱰᱮ ᱜᱷᱩᱲᱤ ᱠᱚ ᱢᱮᱱᱟᱜ ᱟᱠᱟᱫᱼᱟ, ᱥᱟᱶᱛᱮ ᱱᱚᱜᱼᱚᱭ ᱱᱚᱣᱟ ᱠᱚᱨᱮ ᱱᱚᱜᱼᱚᱭ ᱛᱟᱵᱚᱱ ᱠᱟᱹᱯᱤᱞ ᱜᱟᱹᱭ ᱪᱟᱣᱟᱨ ᱠᱟᱱᱟ ᱱᱚᱜᱼᱚᱭ᱾ ᱟᱨ ᱱᱩᱠᱤᱱ ᱜᱚᱢᱠᱮ ᱛᱤᱠᱤᱱ ᱦᱟᱸᱜ ᱱᱚᱰᱮ ᱢᱮᱱᱟᱜ ᱟᱠᱟᱫ ᱠᱤᱱ᱾ ᱜᱚᱢᱠᱮ, ᱚᱠᱟ ᱠᱷᱚᱱᱟᱜ ᱵᱤᱱ ᱟᱹᱜᱩ ᱟᱠᱟᱫᱼᱟ? ᱟᱵᱚ ᱫᱚ ᱡᱷᱚᱨᱟᱰᱤ ᱠᱤᱸᱫᱩᱣᱟᱹ ᱠᱷᱚᱱᱟᱜ ᱵᱚᱱ ᱟᱹᱜᱩ ᱟᱠᱟᱫᱟ᱾ ᱡᱷᱚᱨᱟᱰᱤ ᱠᱤᱸᱫᱩᱣᱟᱹ ᱠᱷᱚᱱᱟᱜ ᱵᱟᱪᱮ? ᱦᱳᱭ᱾ ᱟᱨ ᱥᱮ ᱵᱚᱦᱚᱲᱫᱟ ᱵᱞᱚᱠ ᱠᱷᱚᱱ᱾ ᱟᱨ ᱦᱳᱭ᱾ ᱛᱤᱨᱮᱵᱚ ᱥᱮᱴᱮᱨ ᱟᱠᱟᱱᱟ? ᱥᱮᱴᱮᱨ ᱟᱠᱟᱱᱟ ᱚᱱᱠᱟ ᱫᱚ ᱮᱱᱟᱝ 9ᱴᱟ ᱞᱮᱠᱟ᱾ 9ᱴᱟ ᱞᱮᱠᱟ ᱜᱮ ᱵᱟᱪᱮ? ᱟᱨ ᱪᱮᱫ ᱞᱮᱠᱟ ᱵᱤᱱ ᱜᱚᱱᱚᱝ ᱠᱟᱜᱼᱟ ᱱᱚᱜᱼᱚ ᱱᱚᱣᱟ ᱠᱚᱫᱚ, ᱱᱚᱣᱟ ᱠᱟᱹᱯᱤᱞ ᱜᱟᱹᱭ ᱚᱱᱟ ᱠᱚ? ᱜᱚᱱᱚᱝ ᱛᱟᱵᱚᱱ 8000᱾ 8000? ᱦᱳᱭ᱾ ᱯᱩᱸᱰᱟᱜ? ᱯᱩᱸᱰᱟᱜ ᱫᱚ ᱵᱟᱝᱟ, ᱦᱮᱸᱫᱮᱭᱟᱜ᱾ ᱟᱨ ᱯᱩᱸᱰᱟᱜ ᱫᱚ 9000᱾ 9000, ᱟᱪᱪᱷᱟ᱾ ᱱᱚᱜᱼᱚ ᱱᱚᱝᱠᱟ ᱛᱟᱵᱚᱱ ᱦᱟᱸᱜ ᱫᱟᱢ ᱠᱚᱫᱚ ᱱᱟᱦᱟᱜ ᱠᱤᱱ ᱞᱟᱹᱭ ᱠᱮᱜᱼᱟ ᱠᱤᱱ᱾ ᱟᱨ ᱚᱱᱠᱟ ᱜᱮ ᱱᱟᱦᱟᱜ ᱱᱚᱜᱼᱚ ᱱᱟ ᱠᱚᱨᱮ ᱱᱚᱜᱼᱚᱭ ᱵᱟᱱᱟᱢ ᱛᱤᱨᱭᱳ ᱠᱚ ᱢᱮᱱᱟᱜ ᱟᱠᱟᱜᱼᱟ, ᱟᱹᱰᱤ ᱜᱟᱱ ᱜᱮ ᱱᱟᱦᱟᱜ ᱱᱚᱣᱟ ᱟᱹᱜᱩ ᱥᱮᱴᱮᱨ ᱟᱠᱟᱜᱼᱟ ᱠᱤᱱ᱾ ᱟᱨ ᱱᱚᱝᱠᱟ ᱜᱮ ᱱᱟᱦᱟᱜ ᱵᱤᱱ ᱟᱹᱜᱩᱭᱟ ᱯᱟᱞᱮᱱᱚᱜ ᱜᱟᱯᱟ ᱢᱮᱭᱟᱝ ᱠᱚᱦᱚᱸ ᱪᱮ? ᱦᱚᱸ, ᱟᱹᱞᱤᱧ ᱫᱚ ᱱᱚᱰᱮ ᱜᱮᱞᱤᱧ ᱛᱟᱦᱮᱱᱟ᱾ ᱟᱹᱞᱤᱧ ᱫᱚ ᱱᱚᱰᱮ ᱜᱮᱞᱤᱧ ᱛᱟᱦᱮᱱᱟ᱾ ᱟᱪᱪᱷᱟ, ᱱᱚᱰᱮ ᱜᱮ᱾ ᱱᱚᱜᱼᱚ ᱱᱚᱝᱠᱟ ᱛᱟᱵᱚᱱ ᱱᱩᱠᱤᱱ ᱫᱚ ᱱᱟᱦᱟᱜ ᱱᱚᱰᱮ ᱜᱮ ᱱᱟᱦᱟᱜ ᱠᱤᱱ ᱛᱟᱦᱮᱱᱟ ᱠᱤᱱ, ᱞᱟᱹᱭᱮᱫᱼᱟ ᱠᱤᱱ᱾ ᱟᱫᱚ ᱡᱟᱦᱟᱸ ᱛᱤᱱᱟᱹᱜ ᱠᱚᱜᱮ ᱱᱟᱦᱟᱜ ᱫᱚᱨᱠᱟᱨᱚᱜᱼᱟ ᱯᱮ ᱛᱟᱵᱚᱱ ᱥᱟᱢᱟᱱ ᱠᱚ, ᱡᱟᱦᱟᱸ ᱱᱚᱰᱮ ᱠᱚ ᱱᱟᱦᱟᱜ ᱯᱮ ᱧᱮᱞᱮᱫᱼᱟ, ᱡᱚᱛᱚ ᱠᱚᱜᱮ ᱥᱮᱴᱮᱨᱚᱜ ᱢᱟ᱾ ᱧᱮᱞ ᱫᱟᱲᱮᱭᱟᱜ ᱠᱟᱱᱟ ᱛᱟᱵᱚᱱ ᱱᱚᱜᱼᱚ ᱱᱚᱝᱠᱟ ᱥᱟᱭᱤᱰ ᱥᱟᱭᱤᱰ ᱠᱚᱨᱮ ᱱᱚᱜᱼᱚᱭ ᱛᱟᱵᱚᱱ ᱢᱟᱱᱮ ᱵᱷᱮᱜᱟᱨ ᱵᱷᱮᱜᱟᱨ ᱟᱭᱴᱮᱢ ᱱᱟᱦᱟᱜ ᱱᱚᱣᱟ ᱠᱚᱨᱮ ᱱᱟᱦᱟᱜ ᱠᱚ ᱫᱚᱠᱟᱱ ᱟᱠᱟᱫᱟ᱾ ᱪᱟᱹᱴᱭᱟᱹ ᱠᱷᱚᱱ ᱤᱫᱤ ᱠᱟᱛᱮ ᱦᱟᱱᱮ ᱟᱠᱟ ᱠᱚ ᱟᱭᱢᱟ ᱞᱮᱠᱟᱱᱟᱜ ᱥᱟᱢᱟᱱ ᱠᱚᱜᱮ ᱱᱟᱦᱟᱜ ᱦᱚᱨ ᱥᱩᱨ ᱠᱚᱨᱮ ᱜᱮ ᱱᱟᱦᱟᱜ ᱠᱚ ᱫᱚᱠᱟᱱ᱾ ᱱᱚᱣᱟ ᱮᱰᱨᱮᱥ ᱤᱫᱤ ᱠᱟᱛᱮ, ᱦᱮᱸ ᱦᱳ᱾ ᱟᱨ ᱱᱚᱜᱼᱚᱭ ᱛᱟᱵᱚᱱ ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ, ᱡᱟᱦᱟᱸ ᱪᱮ ᱱᱚᱜᱼᱚᱭ ᱛᱟᱵᱚᱱ ᱦᱟᱸᱜ ᱥᱚᱱᱤ ᱢᱩᱨᱢᱩ ᱯᱷᱮᱥᱚᱱ ᱚᱯᱷ ᱴᱨᱟᱰᱤᱥᱚᱱᱟᱞ, ᱱᱚᱜᱼᱚᱭ ᱯᱮ ᱧᱮᱞ ᱫᱟᱲᱮᱭᱟᱜ ᱠᱟᱱᱟ ᱯᱳᱥᱴᱟᱨ ᱱᱚᱰᱮ ᱱᱟᱦᱟᱜ ᱞᱟᱜᱟᱣ ᱠᱟᱱᱟ, ᱵᱮᱱᱚᱨ, ᱡᱟᱦᱟᱸ ᱪᱮ ᱦᱚᱨ ᱥᱩᱨ ᱨᱮᱜᱮ ᱱᱟᱦᱟᱜ ᱛᱟᱵᱚᱱ ᱱᱚᱰᱮ ᱱᱟᱦᱟᱜ ᱞᱟᱜᱟᱣ ᱠᱟᱱᱟ᱾ ᱱᱚᱰᱮ ᱵᱟᱨᱚ ᱵᱚᱨᱚᱱ ᱥᱟᱹᱲᱤ ᱠᱚ ᱱᱟᱦᱟᱜ ᱠᱤᱱ ᱟᱹᱜᱩ ᱥᱮᱴᱮᱨ ᱟᱠᱟᱫᱼᱟ, ᱥᱟᱶᱛᱮ ᱟᱭᱢᱟ ᱞᱮᱠᱟᱱ ᱱᱚᱰᱮ ᱠᱟᱪᱟ ᱠᱚ ᱢᱮᱱᱟᱜ ᱟᱠᱟᱫᱼᱟ᱾ ᱟᱨ ᱱᱚᱜᱼᱚ ᱱᱚᱣᱟ ᱜᱟᱢᱪᱷᱟ ᱞᱮᱠᱟᱱᱟᱜ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱛᱟᱵᱚᱱ ᱱᱚᱰᱮ᱾ ᱱᱚᱣᱟ ᱵᱚᱱ ᱧᱮᱞ ᱫᱟᱲᱮᱭᱟᱜ ᱠᱟᱱ ᱜᱮᱭᱟ᱾ ᱱᱚᱰᱮ ᱱᱟᱦᱟᱜ ᱱᱚᱜᱼᱚᱭ ᱟᱹᱰᱤ ᱱᱟᱯᱟᱭ ᱱᱟᱯᱟᱭ ᱥᱟᱹᱲᱤ ᱠᱚ ᱢᱮᱱᱟᱜ ᱟᱠᱟᱫᱼᱟ, ᱥᱟᱶᱛᱮ ᱜᱟᱢᱪᱷᱟ ᱠᱚ ᱟᱭᱢᱟ ᱞᱮᱠᱟᱱᱟᱜ ᱱᱚᱰᱮ ᱡᱟᱦᱟᱸ ᱛᱤᱱᱟᱹᱜ ᱜᱮ ᱱᱚᱰᱮ ᱱᱟᱦᱟᱜ ᱯᱮ ᱧᱮᱞᱮᱫᱼᱟ ᱛᱟᱵᱚᱱ ᱥᱟᱢᱱᱟ ᱨᱮ, ᱟᱹᱰᱤ ᱵᱟᱨᱚ ᱵᱚᱨᱚᱱᱟᱜ ᱜᱮ ᱱᱟᱦᱟᱜ ᱱᱚᱰᱮ ᱱᱟᱦᱟᱜ ᱠᱤᱱ ᱟᱹᱜᱩ ᱥᱮᱴᱮᱨ ᱟᱠᱟᱫᱼᱟ᱾ ᱟᱨ ᱛᱮᱦᱮᱧ ᱦᱚᱸ ᱱᱟᱦᱟᱜ ᱠᱤᱱ ᱮᱠᱞᱟ ᱜᱮᱭᱟ ᱯᱟᱞᱮᱱᱚᱜ, ᱮᱠᱞᱟ ᱜᱮᱭᱟ ᱵᱤᱱ ᱛᱮᱦᱮᱧ ᱫᱚ? ᱥᱟᱢᱟᱱ ᱠᱚᱫᱚ ᱟᱨᱚ ᱦᱤᱡᱩᱜᱼᱟ ᱥᱮ ᱱᱤᱱᱟᱹᱜ ᱜᱮ? ᱥᱟᱢᱟᱱ ᱠᱚ ᱱᱤᱱᱟᱹᱜ ᱜᱮ? ᱟᱪᱪᱷᱟ, ᱟᱹᱰᱤ ᱱᱟᱯᱟᱭ ᱜᱮ᱾ ᱟᱨ ᱱᱚᱜᱼᱚᱭ ᱱᱚᱝᱠᱟ ᱛᱟᱵᱚᱱ ᱫᱤᱥᱚᱢ ᱦᱚᱲ ᱠᱚᱯᱮ ᱧᱮᱞ ᱫᱟᱲᱮᱭᱟᱜ ᱠᱟᱱ ᱜᱮᱭᱟ᱾ ᱟᱫᱚ ᱥᱮᱴᱮᱨᱚᱜ ᱢᱟ, ᱱᱚᱣᱟ ᱫᱚᱠᱟᱱ ᱫᱚ ᱱᱟᱦᱟᱜ ᱛᱟᱦᱮᱱ ᱜᱮᱭᱟ᱾ ᱡᱟᱦᱟᱸ ᱛᱤᱱᱟᱹᱜ ᱫᱷᱟᱹᱵᱤᱡ ᱢᱮᱞᱟ ᱪᱟᱹᱞᱩ ᱠᱚᱜᱼᱟ, ᱤᱱᱟᱹᱜ ᱵᱷᱳᱨ ᱢᱟ ᱱᱟᱦᱟᱜ ᱵᱤᱱ ᱛᱟᱦᱮᱱ ᱠᱟᱱ ᱜᱮᱭᱟ, ᱥᱮ? ᱦᱳᱭ᱾ ᱡᱟᱦᱟᱸ ᱛᱤᱱᱟᱹᱜ ᱵᱷᱳᱨ ᱱᱟᱦᱟᱜ ᱛᱟᱵᱚᱱ ᱢᱮᱞᱟ ᱠᱚ ᱱᱚᱰᱮ ᱞᱟᱜᱟᱣ ᱠᱚᱜᱼᱟ ᱱᱚᱰᱮ ᱦᱟᱹᱨᱱᱟᱹ ᱨᱮ, ᱤᱱᱟᱹ ᱵᱷᱳᱨ ᱫᱚ ᱱᱟᱦᱟᱜ ᱱᱚᱰᱮ ᱪᱟᱹᱞᱩ ᱠᱚᱜ ᱜᱮᱭᱟ᱾ ᱟᱫᱚ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱡᱟᱦᱟᱸ ᱪᱮ ᱟᱵᱚ ᱦᱚᱲᱟᱜ ᱱᱚᱰᱮ ᱥᱟᱢᱟᱱ ᱠᱚᱜᱮ ᱱᱟᱜ ᱧᱟᱢᱚᱜ ᱠᱟᱱᱟ, ᱡᱟᱦᱟᱸ ᱛᱤᱱᱟᱹᱜ ᱜᱮ ᱱᱚᱰᱮ ᱱᱟᱜ ᱢᱮᱱᱟᱜ ᱟᱠᱟᱫ, ᱡᱟᱹᱠᱤᱴ ᱠᱷᱚᱱ ᱤᱫᱤ ᱠᱟᱛᱮᱫ ᱠᱟᱪᱟ ᱠᱚ, ᱥᱟᱹᱲᱤ ᱠᱚ, ᱟᱭᱢᱟ ᱞᱮᱠᱟᱱᱟᱜ ᱱᱚᱰᱮ ᱱᱟᱜ ᱟᱵᱚᱱ ᱰᱨᱮᱥ ᱠᱚ ᱢᱮᱱᱟᱜ ᱟᱠᱟᱫ ᱛᱟᱵᱚᱱ, ᱱᱚᱰᱮ ᱯᱮ ᱧᱮᱞ ᱫᱟᱲᱮᱭᱟᱜ ᱠᱟᱱ ᱜᱮᱭᱟ᱾ ᱥᱟᱱᱟᱢ ᱠᱚᱜᱮ ᱥᱮᱴᱮᱨᱚᱜ ᱢᱟ ᱟᱨ ᱱᱚᱰᱮ ᱠᱤᱨᱤᱧ ᱤᱫᱤ ᱢᱟ᱾ ᱱᱚᱰᱮ ᱱᱟᱜ ᱢᱮᱱᱟᱜ ᱟᱠᱟᱫ ᱠᱤᱱᱟ᱾ ᱱᱚᱣᱟ ᱫᱚ ᱱᱟᱜ ᱦᱟᱹᱨᱩ ᱦᱳᱴᱮᱞ ᱛᱟᱵᱚᱱ, ᱱᱚᱰᱮ ᱫᱚ ᱡᱚᱛᱚ ᱱᱚᱰᱮ ᱞᱟᱹᱰᱩ ᱠᱚᱜᱮ ᱱᱟᱜ ᱛᱟᱵᱚᱱ ᱠᱚ ᱫᱚᱠᱟᱱ ᱟᱠᱟᱫ, ᱯᱮ ᱧᱮᱞ ᱫᱟᱲᱮᱭᱟᱜ ᱠᱟᱱ ᱜᱮᱭᱟ᱾ ᱛᱟᱵᱚᱱ ᱱᱚᱜᱼᱚᱭ ᱞᱟᱹᱰᱩ ᱫᱚᱠᱟᱱ, ᱢᱟᱨᱟᱝ ᱢᱟᱨᱟᱝ ᱞᱟᱹᱰᱩ ᱱᱚᱜᱼᱚᱭ ᱧᱮᱞ ᱵᱟᱲᱟ ᱟᱠᱟᱫ ᱪᱚᱯᱮ ᱵᱟᱝ, ᱠᱟᱹᱴᱤᱡ ᱧᱮᱞ ᱧᱚᱜ ᱯᱮ᱾ ᱱᱚᱜᱼᱚᱭ ᱢᱤᱫᱴᱟᱝ ᱜᱮ ᱢᱤᱫ ᱵᱟᱹᱴᱤ ᱜᱟᱱ ᱦᱩᱭᱩᱜᱼᱟ᱾ ᱟᱞᱚ ᱯᱮ ᱟᱥᱚᱜᱼᱟ ᱚᱱᱟ ᱞᱟᱹᱰᱩ ᱧᱮᱞ ᱠᱚᱛᱮ ᱫᱚ ᱱᱟᱜ᱾ ᱧᱮᱞ ᱫᱚᱯᱮ ᱧᱮᱞᱮᱫ, ᱟᱨ ᱚᱱᱛᱮ ᱨᱮ ᱯᱩᱨᱟᱹ ᱵᱮᱱᱟᱣ ᱪᱟᱹᱞᱩ ᱟᱠᱟᱱᱟ ᱚᱱᱛᱮ ᱨᱮ᱾ ᱟᱨ ᱪᱮᱫ ᱞᱮᱠᱟ, ᱚᱠᱟ ᱠᱷᱚᱱᱟᱜ ᱯᱮ ᱟᱹᱜᱩ ᱟᱠᱟᱫ? ᱟᱪᱪᱷᱟ, ᱢᱟᱜᱽᱲᱩ ᱠᱷᱚᱱ ᱵᱟᱪᱮ? ᱟᱨ ᱯᱩᱨᱟᱹ ᱱᱚᱣᱟ ᱞᱟᱹᱰᱩ ᱜᱮ ᱫᱚ? ᱱᱚᱣᱟ ᱤᱭᱟᱹ ᱜᱮ ᱵᱟᱪᱮ? ᱟᱹᱰᱤ ᱢᱟᱨᱟᱝ ᱢᱟᱨᱟᱝ ᱟᱫᱚ ᱪᱮᱫ ᱞᱮᱠᱟ ᱱᱚᱣᱟ ᱜᱚᱱᱚᱝ ᱪᱮᱫ ᱞᱮᱠᱟ ᱟᱠᱟᱫ ᱵᱤᱱ? 1 ᱠᱤᱞᱳ ᱢᱮᱱᱟᱜᱼᱟ 200 ᱴᱟᱠᱟ᱾ 1 ᱠᱤᱞᱳ ᱢᱮᱱᱟᱜ ᱟᱠᱟᱫ? 1 ᱠᱤᱞᱳ ᱢᱮᱱᱟᱜ ᱟᱠᱟᱫ 200 ᱴᱟᱠᱟ ᱵᱟᱪᱮ? ᱱᱚᱝᱠᱟ ᱛᱟᱵᱚᱱ ᱦᱚᱸ ᱱᱟᱜ 1 ᱠᱤᱞᱳ ᱢᱮᱱᱟᱜ ᱟᱠᱟᱫ, 1 ᱠᱤᱞᱳ ᱢᱮᱱᱟᱜ ᱟᱠᱟᱫ 200 ᱴᱟᱠᱟ᱾ ᱡᱚᱢ ᱟᱠᱟᱫ ᱞᱮᱠᱟ ᱵᱩᱡᱷᱟᱹᱜ᱾ ᱞᱮᱠᱤᱱ ᱜᱚᱢᱠᱮ ᱛᱤᱠᱤᱱ ᱱᱟᱜ ᱠᱤᱱ ᱮᱢ ᱧᱚᱜᱚᱜ ᱠᱟᱱᱟ ᱛᱟᱵᱚᱱ ᱪᱟᱠᱷᱟ ᱞᱮᱠᱟ᱾ ᱥᱟᱨᱦᱟᱣ ᱛᱟᱦᱮᱱ ᱠᱟᱱᱟ ᱟᱵᱚ ᱯᱟᱦᱴᱟ ᱥᱮᱫ ᱠᱷᱚᱱ᱾ ᱟᱨ ᱟᱹᱰᱤ ᱠᱩᱨᱩᱢᱩᱴᱩ ᱠᱚᱨᱮ ᱜᱮ ᱱᱟᱜ ᱢᱮᱱᱟᱜ ᱟᱠᱟᱫ ᱠᱚᱣᱟ ᱛᱟᱵᱚᱱ ᱡᱚᱛᱚ ᱚᱱᱛᱮ ᱱᱟᱜ᱾ ᱦᱳᱭ, ᱵᱮᱱᱟᱣ ᱨᱮᱜᱮ, ᱪᱷᱩᱴᱟᱹᱣ ᱨᱮᱜᱮ᱾ ᱧᱮᱞ ᱫᱟᱲᱮᱭᱟᱜ ᱠᱟᱱ ᱜᱮᱭᱟ ᱯᱮ, ᱱᱚᱣᱟ ᱫᱚ ᱱᱟᱜ ᱟᱵᱚ ᱦᱚᱲ ᱦᱚᱯᱚᱱ ᱠᱚᱣᱟᱜ ᱛᱟᱵᱚᱱ ᱱᱚᱣᱟ ᱫᱚ ᱱᱟᱜ ᱫᱚᱠᱟᱱ ᱠᱟᱱᱟ, ᱡᱟᱦᱟᱸ ᱥᱮ ᱴᱷᱤᱠᱟᱹ ᱫᱟᱲᱮᱭᱟᱜ ᱠᱟᱱ ᱜᱮᱭᱟ ᱯᱮ, ᱟᱵᱚ ᱦᱚᱲ ᱦᱚᱯᱚᱱ ᱠᱚᱦᱚᱸ ᱢᱟ ᱟᱹᱰᱤ ᱠᱩᱨᱩᱢᱩᱴᱩ ᱠᱚᱨᱮ ᱜᱮ ᱱᱟᱜ ᱢᱮᱱᱟᱜ ᱟᱠᱟᱫ ᱠᱚᱣᱟ, ᱡᱟᱦᱟᱸ ᱥᱮ ᱱᱚᱣᱟ ᱫᱚ ᱱᱟᱜ ᱛᱟᱵᱚᱱ ᱱᱚᱜᱼᱚᱭ ᱡᱟᱦᱟᱸ ᱜᱮ ᱱᱚᱰᱮ ᱱᱟᱜ ᱫᱚᱠᱟᱱ ᱵᱟᱡᱟᱨ ᱠᱚ ᱞᱟᱜᱟᱣ ᱠᱟᱱᱟ, ᱛᱚ ᱚᱱᱟ ᱥᱟᱭᱤᱰ ᱨᱮᱜᱮ ᱱᱟᱜ ᱛᱟᱵᱚᱱ ᱢᱮᱱᱟᱜ ᱟᱠᱟᱫᱼᱟ ᱱᱚᱣᱟ ᱫᱚᱠᱟᱱ ᱵᱟᱡᱟᱨ ᱫᱚ᱾ ᱟᱫᱚ ᱥᱮᱴᱮᱨᱚᱜ ᱢᱟ ᱱᱚᱜᱼᱚ ᱱᱚᱝᱠᱟ ᱟᱵᱚ ᱦᱚᱲ ᱦᱚᱯᱚᱱ ᱠᱚ ᱛᱟᱦᱮᱸ ᱛᱩᱞᱩᱡ ᱫᱚ ᱮᱴᱟᱜ ᱠᱚᱨᱮ ᱫᱚ ᱟᱞᱚᱵᱚᱱ ᱦᱟᱛᱟᱣ ᱢᱟ, ᱚᱱᱟ ᱜᱮᱞᱤᱧ ᱢᱮᱱᱟ ᱟᱹᱞᱤᱧ ᱫᱚ᱾ ᱟᱵᱚ ᱦᱚᱲ ᱦᱚᱯᱚᱱ ᱠᱚᱣᱟᱜ ᱟᱹᱠᱷᱨᱤᱧᱚᱜ ᱢᱟ, ᱟᱵᱚ ᱦᱚᱲ ᱦᱚᱯᱚᱱ ᱠᱚᱜᱮ ᱟᱵᱚ ᱫᱚᱵᱚ ᱥᱟᱯᱳᱨᱴ ᱠᱚ ᱠᱷᱟᱱ ᱟᱹᱰᱤ ᱪᱮᱦᱨᱟᱜᱼᱟ᱾ ᱟᱨ ᱱᱚᱣᱟ ᱯᱮ ᱧᱮᱞ ᱫᱟᱲᱮᱭᱟᱜ ᱠᱟᱱ ᱜᱮᱭᱟ᱾ ᱴᱷᱤᱠ ᱜᱮᱭᱟ ᱢᱟ᱾ ᱱᱚᱣᱟ ᱠᱚᱨᱮ ᱩᱱᱠᱩ ᱪᱚᱴᱨᱟ ᱠᱚ, ᱦᱟᱹᱛᱤ ᱠᱚ, ᱟᱭᱢᱟ ᱞᱮᱠᱟᱱ ᱠᱚᱜᱮ ᱱᱟᱜ ᱠᱚ ᱛᱮᱭᱟᱨ ᱟᱠᱟᱫ ᱠᱚᱣᱟ᱾ ᱱᱩᱠᱩ ᱯᱩᱨᱟᱹ ᱫᱤᱥᱚᱢ ᱦᱚᱲ ᱠᱚ ᱱᱚᱝᱠᱟ ᱯᱩᱨᱟᱹ ᱢᱟᱨᱠᱮᱴᱤᱝ ᱠᱚᱨᱮ ᱜᱮ ᱱᱟᱜ ᱢᱮᱱᱟᱜ ᱟᱠᱟᱫ ᱠᱚᱣᱟ ᱛᱟᱵᱚᱱ᱾ ᱧᱮᱞ ᱧᱚᱜ ᱠᱚᱢᱟ᱾ ᱟᱨ ᱱᱚᱜᱼᱚ ᱱᱟ ᱠᱚᱨᱮ ᱦᱚᱸᱵᱚᱱ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱢᱟᱨᱟᱝ ᱢᱟᱨᱟᱝ ᱟᱹᱨᱥᱤ ᱢᱮᱱᱟᱜ ᱟᱠᱟᱫ ᱛᱟᱵᱚᱱ ᱱᱚᱣᱟ ᱠᱚᱨᱮ᱾ ᱱᱚᱜᱼᱚᱭ बड़ा बड़ा मिरर है, कितना करके ये वाला बड़ा बड़ा वाला भाई साहब? कितना करके वो बड़ा वाला मिरर? बड़ा वाला है 260 का। 260। और ये वाला? ये वाला 220। 220। ᱠᱟᱛᱷᱟ ᱵᱚᱱ ᱢᱟᱱᱮ ᱱᱟᱜ ᱢᱟᱨᱟᱝ ᱞᱟᱹᱴᱩ ᱚᱱᱩᱥᱟᱨ ᱨᱮ ᱫᱟᱢ ᱠᱚᱫᱚ 220, 200, ᱢᱟᱱᱮ ᱚᱱᱠᱟ 60, ᱚᱱᱠᱟ ᱜᱮ ᱱᱟᱜ ᱟᱨᱦᱚᱸ ᱢᱮᱱᱟᱜ ᱟᱠᱟᱫᱼᱟ᱾ ᱱᱚᱣᱟ ᱫᱚ ᱢᱟᱱᱮ ᱞᱟᱹᱴᱩ ᱚᱱᱩᱥᱟᱨ ᱨᱮ᱾ ᱟᱨ ᱟᱹᱰᱤ ᱜᱟᱱ ᱜᱮ ᱱᱟᱜ ᱛᱟᱵᱚᱱ ᱱᱚᱰᱮ ᱦᱚᱸ ᱱᱟᱜ ᱠᱤᱱ ᱟᱹᱜᱩ ᱥᱮᱴᱮᱨ ᱟᱠᱟᱫᱼᱟ᱾ ᱟᱨᱥᱤ ᱠᱚᱯᱮ ᱧᱮᱞ ᱫᱟᱲᱮᱭᱟᱜ ᱠᱟᱱᱟ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱠᱟᱹᱯᱤ ᱠᱷᱟᱸᱰᱟ ᱫᱚᱠᱟᱱ ᱨᱮ ᱯᱮᱨᱮᱡ ᱟᱠᱟᱱᱟ ᱠᱚ ᱛᱟᱵᱚᱱ ᱫᱤᱥᱚᱢ ᱦᱚᱲ ᱠᱚ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱜᱟᱱ ᱜᱮ ᱱᱟᱜ ᱱᱚᱰᱮ ᱱᱟᱜ ᱠᱚ ᱟᱹᱜᱩ ᱥᱮᱴᱮᱨ ᱟᱠᱟᱫ, ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱵᱟᱨᱚ ᱵᱚᱨᱚ ᱱᱟᱜ᱾ ᱟᱨ ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱᱟ ᱛᱟᱵᱚᱱ, ᱡᱟᱦᱟᱸ ᱥᱮ ᱴᱷᱤᱠᱟᱹ ᱫᱟᱲᱮᱭᱟᱜ ᱠᱟᱱ ᱜᱮᱭᱟ ᱯᱮ ᱪᱮᱫ ᱞᱤᱧ ᱥᱟᱵ ᱟᱠᱟᱫᱼᱟ ᱥᱮ, ᱟᱹᱰᱤ ᱢᱟᱱᱮ ᱵᱷᱮᱜᱟᱨ ᱧᱮᱞᱚᱜ ᱠᱟᱱᱟ ᱛᱟᱵᱚᱱ᱾ ᱯᱩᱨᱟᱹ ᱢᱟᱱᱮ ᱪᱮᱫ ᱞᱤᱧ ᱢᱮᱱᱟ, ᱥᱟᱣᱩᱛᱷ ᱯᱷᱤᱞᱢ ᱠᱚᱨᱮ ᱯᱮ ᱧᱮᱞ ᱵᱟᱲᱟ ᱟᱠᱟᱫ ᱞᱮᱠᱟ, ᱢᱟᱱᱮ ᱟᱹᱰᱤ ᱵᱷᱮᱜᱟᱨ ᱱᱚᱝᱠᱟᱱᱟᱜ ᱜᱮ ᱱᱟᱜ ᱠᱚ ᱥᱟᱵ ᱠᱟᱜᱼᱟ ᱥᱮ᱾ ᱟᱹᱰᱤ ᱱᱚᱜᱼᱚᱭ ᱵᱷᱮᱜᱟᱨ ᱧᱮᱞᱚᱜ ᱠᱟᱱᱟ ᱧᱮᱞ ᱡᱚᱝ ᱦᱚᱸ᱾ ᱱᱚᱜᱼᱚᱭ᱾ ᱟᱨ ᱵᱷᱟᱭ ᱥᱟᱦᱟᱵ, ᱠᱤᱛᱱᱟ ᱠᱟᱨᱠᱮ? 350᱾ ᱟᱨ ᱤᱭᱟᱹ ᱣᱟᱞᱟ? ᱱᱟᱢᱵᱟᱨ ᱥᱮᱢ᱾ ᱱᱚᱝᱠᱟ ᱛᱟᱵᱚᱱ ᱫᱟᱢ ᱫᱚ ᱱᱟᱜ 350 ᱱᱟᱜ ᱠᱤᱱ ᱞᱟᱹᱭ ᱠᱮᱜᱼᱟ ᱱᱚᱣᱟ ᱨᱮᱱᱟᱜ ᱫᱟᱢ᱾ ᱟᱨ ᱚᱱᱠᱟ ᱜᱮ ᱱᱟᱜ ᱟᱹᱰᱤ ᱜᱟᱱ ᱜᱮ ᱱᱟᱜ ᱱᱚᱰᱮ ᱢᱮᱱᱟᱜ ᱟᱠᱟᱫ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱱᱚᱰᱮ ᱡᱟᱦᱟᱸ ᱥᱮ ᱠᱷᱟᱸᱰᱟ ᱠᱟᱹᱯᱤ ᱠᱚ ᱚᱱᱠᱟ ᱜᱮ ᱱᱟᱜ ᱢᱮᱱᱟᱜ ᱟᱠᱟᱫᱼᱟ ᱟᱹᱰᱤ ᱜᱟᱱ ᱜᱮ᱾ ᱟᱨ ᱫᱟᱢ ᱠᱚᱫᱚ ᱱᱟᱜ ᱛᱟᱵᱚᱱ ᱚᱱᱠᱟ ᱜᱮ ᱱᱟᱜ ᱠᱳᱣᱟᱞᱤᱴᱤ ᱚᱱᱩᱥᱟᱨ ᱜᱮ, ᱥᱟᱢᱟᱱ ᱚᱱᱩᱥᱟᱨ ᱜᱮ ᱱᱟᱜ ᱫᱟᱢ ᱠᱚᱫᱚ᱾ ओ वाला कितना? वो वाला जो व्हाइट वाला ना, कैसा दिख रहा है? हाँ, हाँ। 2500, 2500 ᱛᱟᱵᱚᱱ ᱦᱟᱸᱜ, ᱚᱱᱟ ᱫᱚ ᱦᱟᱸᱜ ᱠᱤᱱ ᱞᱟᱹᱭ ᱠᱮᱜᱼᱟ ᱫᱟᱢ᱾ ᱱᱚᱣᱟ ᱥᱮ ᱱᱚᱜᱼᱚ ᱱᱚᱣᱟ ᱛᱟᱵᱚᱱ, ᱱᱚᱣᱟ ᱯᱮ ᱧᱮᱞ ᱫᱟᱲᱮᱭᱟᱜ ᱠᱟᱱ ᱜᱮᱭᱟ᱾ ᱱᱚᱜᱼᱚ ᱱᱚᱣᱟ, ᱚᱱᱟ ᱫᱚ ᱱᱟᱜ 2500 ᱫᱟᱢ ᱫᱚ᱾ ᱢᱮᱱᱟᱜ ᱟᱠᱟᱫ ᱫᱷᱤᱨᱤ ᱱᱚᱰᱮ, ᱥᱟᱥᱟᱝ ᱨᱮ ᱫᱷᱤᱨᱤ᱾ ᱫᱟᱢ ᱠᱚ ᱱᱟᱜ ᱚᱞ ᱟᱠᱟᱫ ᱛᱟᱵᱚᱱ 1500, 1600, 1800᱾ ᱫᱟᱢ ᱠᱚᱫᱚ ᱱᱟᱜ ᱚᱸᱰᱮ ᱱᱟᱜ ᱚᱞ ᱩᱛᱟᱹᱨ ᱟᱠᱟᱫ ᱠᱚ ᱛᱟᱵᱚᱱ ᱱᱚᱣᱟ ᱠᱚᱨᱮ᱾ ᱫᱟᱢ ᱠᱚᱫᱚ ᱱᱚᱰᱮ ᱜᱮ ᱱᱟᱜ᱾ ᱠᱚᱨᱮ ᱯᱮ ᱧᱮᱞ ᱫᱟᱲᱮᱭᱟᱜ ᱠᱟᱱᱟ, ᱯᱟᱹᱭᱞᱟᱹ ᱠᱚ ᱱᱟᱜ ᱠᱚ ᱱᱚᱣᱟ ᱠᱚᱨᱮ ᱱᱟᱜ ᱠᱚ ᱫᱚᱠᱟᱱ ᱟᱠᱟᱫ ᱛᱟᱵᱚᱱ᱾ ᱟᱨ ᱯᱟᱹᱭᱞᱟᱹ ᱣᱟᱞᱟ ᱠᱮᱢᱚᱱ ᱫᱟᱢ? আচ্ছা দাদা, উড়িয়ায় না হিন্দি ইংলিশে বলবো? ᱥᱟᱱᱛᱟᱲ ᱨᱮ ᱵᱚᱞ᱾ ᱥᱟᱱᱛᱟᱲ ᱨᱮ? ᱦᱳᱭ᱾ ᱟᱪᱪᱷᱟ, ᱨᱚᱯᱚᱞ ᱯᱚᱭᱞᱟ ᱠᱤ ᱠᱟᱸᱥᱟ ᱯᱚᱭᱞᱟ? ᱮᱴᱟ ᱡᱮ ᱠᱮᱛᱮ? 450 ᱴᱚᱝᱠᱟ᱾ 450 ᱴᱚᱝᱠᱟ᱾ ᱠᱤᱞᱳ ᱯᱚᱭᱞᱟ, ᱠᱤᱞᱳ ᱱᱟ? ᱠᱤᱞᱳ ᱜᱮ᱾ ᱠᱤᱞᱳ᱾ ᱠᱤᱞᱳ ᱜᱮ, ᱱᱚᱛᱮ ᱨᱚᱯᱚᱞ ᱜᱮ, ᱱᱚᱛᱮ ᱠᱟᱸᱥᱟ ᱯᱚᱭᱞᱟ ᱜᱮ᱾ ᱦᱳᱭ ᱛᱚ, ᱠᱟᱸᱥᱟ ᱯᱚᱭᱞᱟ ᱠᱚᱛᱚ? 2550 ᱴᱟᱠᱟ᱾ 2550᱾ 2550 ᱴᱟᱠᱟ᱾ 2550 ᱛᱟᱵᱚᱱ᱾ ᱟᱨ ᱮ ᱣᱟᱞᱟ? ᱦᱳᱭ, ᱱᱚᱣᱟ ᱫᱚ ᱠᱤᱞᱳ ᱟᱜ ᱠᱟᱱᱟ ᱱᱚᱣᱟ ᱫᱚ᱾ 450 ᱴᱟᱠᱟ᱾ 450᱾ পয়লা। ওটা যায় কত? নাম দো, আধা কিলো চাল ধরাবেন দাদা। ওটা কত? ওটা পয়লা, ওটা পয়লা। ওটা যায় কত? ওটা 180 টাকা। 180 ᱴᱟᱠᱟ᱾ পিতলের বটে। ᱯᱤᱛᱚᱞ ᱨᱮ᱾ ᱦᱮᱸ, ᱚᱴᱟ ᱯᱚᱭᱞᱟ ᱫᱚ᱾ ᱟᱨ ᱱᱚᱜᱼᱚ ᱱᱚᱝᱠᱟ ᱛᱟᱵᱚᱱ ᱞᱟᱹᱭ ᱠᱮᱜᱼᱟ ᱦᱟᱸᱜ ᱠᱤᱱ ᱫᱟᱢ ᱠᱚᱫᱚ ᱢᱟ ᱵᱟᱭ ᱨᱮᱠᱚᱨᱰᱚᱜ ᱠᱟᱱᱟ, ᱟᱹᱰᱤ ᱵᱟᱡᱮ᱾ ᱛᱟᱵᱚᱱ ᱦᱟᱸᱜ ᱫᱟᱢ ᱠᱚᱫᱚ ᱱᱟᱦᱟᱜ ᱠᱤᱱ ᱞᱟᱹᱭ ᱠᱮᱜᱼᱟ᱾ ᱡᱟᱦᱟᱸᱭ ᱠᱚᱯᱮ ᱦᱟᱛᱟᱣ ᱥᱟᱱᱟ ᱯᱮᱭᱟ, ᱱᱚᱜᱼᱚ ᱱᱚᱝᱠᱟ ᱱᱚᱰᱮ ᱧᱟᱢᱚᱜ ᱠᱟᱱᱟ ᱛᱟᱵᱚᱱ, ᱡᱟᱦᱟᱸ ᱥᱮ ᱱᱩᱠᱤᱱ ᱱᱚᱰᱮ ᱱᱟᱦᱟᱜ ᱠᱤᱱ ᱫᱚᱠᱟᱱ ᱟᱠᱟᱜᱼᱟ᱾ ᱯᱩᱭᱞᱟ ᱥᱮᱨᱟᱜ ᱱᱚᱜᱼᱚ ᱱᱚᱣᱟ ᱠᱚᱨᱮᱱᱟᱜ ᱯᱟᱹᱭᱞᱟᱹ ᱠᱚ ᱱᱟᱦᱟᱜ ᱠᱚ ᱧᱮᱞ ᱫᱟᱲᱮᱭᱟᱜ ᱠᱟᱱ ᱜᱮᱭᱟ ᱱᱟᱦᱟᱜ, ᱱᱚᱣᱟ ᱠᱚᱨᱮ ᱱᱟᱦᱟᱜ ᱠᱚ ᱚᱰᱚᱠ ᱟᱠᱟᱫ ᱜᱮᱭᱟ ᱱᱚᱣᱟ ᱠᱚᱨᱮ ᱦᱚᱸ᱾ ᱠᱮᱢᱚᱱ ᱫᱟᱢ? ᱡᱮᱢᱚᱱ ᱮᱫᱟ 420᱾ 420 ᱴᱟᱠᱟ ᱛᱟᱵᱚᱱ ᱱᱚᱰᱮ ᱫᱚ ᱱᱟᱦᱟᱜ ᱞᱟᱹᱭ ᱠᱮᱜᱼᱟ᱾ ᱯᱮ ᱧᱮᱞ ᱫᱟᱲᱮᱭᱟᱜ ᱠᱟᱱᱟ, ᱠᱤᱞᱳ ᱯᱟᱹᱭᱞᱟᱹ ᱠᱟᱱᱟ ᱱᱚᱣᱟ᱾ ᱱᱚᱜᱼᱚ ᱱᱚᱝᱠᱟ ᱛᱟᱵᱚᱱ ᱦᱟᱸᱜ ᱛᱮᱦᱮᱧ ᱫᱚ ᱵᱷᱤᱲ ᱵᱟᱲᱟ ᱫᱚ ᱵᱷᱤᱲ ᱟᱠᱟᱱ ᱜᱮᱭᱟ ᱱᱟᱦᱟᱜ ᱠᱚ᱾ ᱫᱤᱥᱚᱢ ᱦᱚᱲ ᱠᱚ ᱛᱟᱵᱚᱱ ᱱᱚᱜᱼᱚ ᱱᱚᱝᱠᱟ ᱱᱟᱦᱟᱜ ᱠᱚ ᱦᱟᱱᱛᱮ ᱠᱟᱱᱟ ᱠᱚ, ᱱᱚᱛᱮ ᱠᱟᱱᱟ ᱠᱚ, ᱱᱚᱝᱠᱟ ᱠᱚ ᱧᱮᱞ ᱫᱟᱲᱮᱭᱟᱜ ᱠᱟᱱ ᱜᱮᱭᱟ᱾ ᱟᱨ ᱱᱚᱜᱼᱚ ᱱᱚᱝᱠᱟ ᱫᱤᱥᱚᱢ ᱦᱚᱲ ᱠᱚᱵᱚᱱ ᱧᱮᱞ ᱫᱟᱲᱮᱭᱟᱠᱚ ᱠᱟᱱ ᱜᱮᱭᱟ᱾ ᱟᱨ ᱥᱮ ᱦᱮᱡ ᱟᱠᱟᱱ ᱜᱮᱭᱟ ᱠᱚ ᱟᱹᱰᱤ ᱥᱚᱠᱛᱚ ᱜᱮ᱾ ᱟᱨ ᱱᱚᱜᱼᱚ ᱱᱚᱝᱠᱟ ᱥᱮ ᱱᱚᱰᱮ ᱦᱚᱸᱵᱚᱱ ᱧᱮᱞ ᱫᱟᱲᱮᱭᱟᱠᱚ ᱠᱟᱱ ᱜᱮᱭᱟ᱾ ᱟᱨ ᱥᱮ ᱱᱚᱰᱮ ᱱᱟᱜ ᱯᱩᱨᱟᱹ ᱱᱟᱜ ᱤᱱᱡᱚᱭ ᱠᱚ ᱱᱟᱜ ᱠᱚ ᱤᱫᱤᱭᱮᱫᱼᱟ ᱛᱟᱵᱚᱱ, ᱱᱚᱰᱮ ᱱᱟᱜ ᱠᱚ ᱫᱩᱲᱩᱵ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱰᱮ ᱰᱨᱟᱜᱚᱱ ᱱᱟᱜ ᱛᱟᱵᱚᱱ ᱢᱮᱱᱟᱜ ᱟᱠᱟᱫ, ᱦᱟᱱᱛᱮ ᱱᱟᱛᱮ ᱵᱚᱦᱚᱜ ᱜᱮ ᱫᱩᱲᱩᱵ ᱠᱟᱛᱮ ᱛᱟᱵᱚᱱ ᱦᱟᱱᱛᱮ ᱱᱟᱛᱮ ᱯᱩᱨᱟᱹ ᱰᱷᱤᱞᱣᱟᱹ᱾ ᱟᱨ ᱯᱩᱨᱟᱹ ᱱᱚᱜᱼᱚ ᱱᱚᱝᱠᱟ ᱯᱩᱨᱟᱹ ᱤᱱᱡᱚᱭᱮᱫᱼᱟ ᱠᱚ ᱩᱱᱠᱩ ᱜᱤᱫᱽᱨᱟᱹ ᱠᱚ᱾ 50 ᱴᱟᱠᱟ ᱴᱤᱠᱤᱴ ᱫᱚ᱾ ᱟᱪᱪᱷᱟ, ᱱᱚᱜᱼᱚᱭ ᱱᱚᱣᱟ ᱵᱟᱠᱷᱨᱟ ᱫᱚ 50 ᱴᱟᱠᱟ ᱴᱤᱠᱤᱴ ᱠᱟᱛᱮ ᱤᱱᱡᱚᱭ ᱫᱟᱲᱮᱭᱟᱜᱼᱟ ᱠᱚ᱾ ᱯᱟᱱᱤ ᱵᱳᱛᱚᱞ, ᱯᱟᱱᱤ ᱵᱳᱛᱚᱞ᱾ ᱜᱤᱫᱽᱨᱟᱹ ᱵᱟᱠᱷᱨᱟ ᱜᱮ ᱱᱟᱦᱟᱜ ᱱᱚᱣᱟ ᱠᱚ᱾ ᱟᱨ ᱱᱚᱜᱼᱚᱭ ᱧᱮᱞ ᱠᱟᱱ ᱜᱮᱭᱟ ᱯᱮ, ᱱᱚᱣᱟ ᱤᱧ ᱞᱟᱹᱭᱟᱫ ᱵᱚᱱ ᱜᱮ ᱦᱚᱞᱟ, ᱱᱚᱜᱼᱚ ᱱᱚᱝᱠᱟ ᱟᱹᱪᱩᱨᱚᱜᱼᱟ ᱱᱚᱣᱟ ᱨᱮᱫᱚ᱾ ᱱᱚᱜᱼᱚᱭ ᱱᱚᱣᱟ ᱨᱮ ᱫᱩᱲᱩᱵ ᱦᱩᱭᱩᱜᱼᱟ, ᱟᱨ ᱚᱱᱮ ᱪᱮᱫ ᱞᱮᱠᱟ ᱟᱹᱪᱩᱨᱚᱜ ᱠᱟᱱᱟ, ᱧᱮᱞ ᱜᱮᱭᱟ ᱯᱮ ᱦᱟᱱᱮ᱾ ᱪᱟᱠᱨᱟ ᱞᱮᱠᱟ ᱟᱹᱪᱩᱨᱚᱜ ᱠᱟᱱᱟ᱾ ᱟᱹᱰᱤ ᱥᱚᱠᱛᱚ ᱢᱮᱱᱠᱷᱟᱱ ᱟᱹᱰᱤ ᱥᱚᱠᱛᱚ ᱱᱚᱰᱮ ᱱᱟᱦᱟᱜ ᱠᱚ ᱦᱮᱡ ᱥᱮᱴᱮᱨ ᱟᱠᱟᱱᱟ, ᱡᱟᱦᱟᱸ ᱛᱤᱱᱟᱹᱜ ᱫᱮᱡᱚᱜ ᱵᱟᱠᱷᱨᱟ ᱛᱮ, ᱟᱨ ᱱᱚᱜᱼᱚ ᱱᱚᱝᱠᱟ ᱯᱩᱨᱟᱹ ᱱᱚᱰᱮ ᱱᱟᱦᱟᱜ ᱤᱱᱡᱚᱭ ᱠᱚ ᱱᱟᱦᱟᱜ ᱠᱚ ᱤᱫᱤᱭᱮᱫᱼᱟ ᱛᱟᱵᱚᱱ᱾ ᱟᱨ ᱡᱚᱛᱚ ᱱᱩᱠᱩ ᱫᱚ ᱱᱚᱰᱮ ᱫᱮᱡᱚᱜ ᱞᱟᱹᱜᱤᱫ ᱛᱮᱜᱮ ᱱᱟᱦᱟᱜ ᱱᱚᱰᱮ ᱫᱚ ᱢᱮᱱᱟᱜ ᱟᱠᱟᱫ ᱠᱚᱣᱟ ᱵᱮᱥᱤ ᱦᱚᱲ ᱠᱚ᱾ ᱱᱚᱣᱟ ᱯᱮ ᱧᱮᱞ ᱫᱟᱲᱮᱭᱟᱜ ᱠᱟᱱ ᱜᱮᱭᱟ ᱛᱟᱵᱚᱱ᱾ ᱱᱚᱰᱮ, ᱱᱚᱣᱟ ᱛᱟᱵᱚᱱ ᱴᱤᱠᱤᱴ ᱠᱟᱣᱩᱱᱴᱟᱨ ᱱᱚᱰᱮ ᱫᱚ, ᱡᱟᱦᱟᱸ ᱪᱮ 60 ᱴᱟᱠᱟ ᱱᱟᱦᱟᱜ ᱛᱟᱵᱚᱱ ᱴᱤᱠᱤᱴ ᱫᱚ, 60 ᱴᱟᱠᱟ ᱢᱮᱱᱟᱜ ᱟᱠᱟᱫ, ᱢᱤᱫ ᱦᱚᱲ 60 ᱴᱟᱠᱟ ᱴᱤᱠᱤᱴ ᱠᱟᱛᱮ ᱱᱟᱦᱟᱜ ᱚᱸᱰᱮ ᱯᱮ ᱫᱮᱡ ᱫᱟᱲᱮᱭᱟᱜᱼᱟ᱾ ᱟᱨ ᱩᱱᱠᱩ ᱪᱮᱫ ᱞᱮᱠᱟ ᱠᱚ ᱚᱱᱮ ᱠᱚ ᱟᱹᱪᱩᱨᱚᱜ ᱠᱟᱱᱟ, ᱚᱱᱮ ᱚᱱᱠᱟ ᱚᱸᱰᱮ ᱟᱹᱪᱩᱨᱚᱜ ᱟᱯᱮ, ᱟᱹᱰᱤ ᱢᱟᱱᱮ ᱵᱷᱮᱜᱟᱨ ᱡᱚᱛᱚ ᱠᱷᱚᱱ᱾ ᱡᱟᱦᱟᱸᱭ ᱠᱚᱯᱮ ᱫᱮᱡ ᱵᱟᱲᱟ ᱟᱠᱟᱱ ᱠᱷᱟᱱ ᱢᱟᱯᱮ ᱴᱷᱤᱠᱟᱹ ᱫᱟᱲᱮᱭᱟᱜ ᱠᱟᱱ ᱜᱮᱭᱟ ᱪᱮᱫ ᱞᱮᱠᱟ ᱠᱚ ᱤᱱᱡᱚᱭᱟ ᱱᱚᱰᱮ᱾ ᱠᱟᱱ ᱜᱮᱭᱟ᱾ ᱱᱚᱰᱮ ᱦᱚᱸ ᱱᱚᱜᱼᱚ ᱱᱚᱝᱠᱟ ᱫᱩᱲᱩᱵ ᱠᱟᱛᱮ ᱛᱟᱵᱚᱱ ᱦᱟᱱᱛᱮ ᱱᱟᱛᱮ ᱛᱟᱵᱚᱱ ᱟᱹᱪᱩᱨᱚᱜᱼᱟ, ᱞᱟᱹᱭ ᱟᱠᱟᱫ ᱵᱚᱱ ᱜᱤᱭᱟᱹᱧ, ᱦᱟᱱᱛᱮ ᱱᱟᱛᱮ᱾ जल्दी पहुंचेंगे आप लोग। बेकार बेकार गाड़ी में आप लोग, घर पे होंगे आप लोग, घर पे होंगे आप लोग। क्या सोच रहे हो? ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱛᱟᱵᱚᱱ ᱱᱚᱜᱼᱚ ᱱᱚᱝᱠᱟᱱᱟᱜ ᱫᱩᱲᱩᱵ ᱠᱟᱱᱟ, ᱪᱮᱫ ᱞᱮᱠᱟ ᱚᱸᱰᱮ ᱠᱚ ᱟᱹᱪᱩᱨᱚᱜ ᱠᱟᱱᱟ, ᱯᱮ ᱧᱮᱞ ᱫᱟᱲᱮᱭᱟᱜ ᱠᱟᱱᱟ᱾ ये मौत का कुआं है, ओरिजिनल मौत का कुआं देखेंगे। इस बार हिंदुस्तान का सबसे ऊंचा और सबसे बड़ा मौत का कुआं देखना भूलेंगे। आज ही आप लोग, आज ही टिकट लीजिए, जल्दी पहुंचिएगा। वक्त जाया नहीं करेंगे। ᱱᱩᱠᱩᱣᱟᱜ ᱯᱟᱹᱨᱤ ᱵᱚ ᱧᱮᱞ ᱧᱚᱜᱟ, ᱱᱩᱠᱩ ᱪᱮᱫ ᱞᱮᱠᱟ ᱱᱟᱜ ᱱᱩᱠᱩ ᱱᱟᱜ ᱠᱚ ᱟᱹᱪᱩᱨᱚᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱛᱟᱵᱚ, ᱱᱚᱜᱼᱚᱭ ᱱᱚᱝᱠᱟ ᱱᱟᱜ ᱧᱮᱞ ᱵᱟᱲᱟ ᱟᱠᱟᱫ ᱜᱮᱭᱟ ᱯᱮ, ᱤᱱᱡᱚᱭ ᱵᱟᱲᱟ ᱟᱠᱟᱫ ᱜᱮᱭᱟ ᱯᱮ᱾ ᱟᱫᱚ ᱱᱚᱜᱼᱚᱭ ᱱᱚᱝᱠᱟ ᱟᱹᱪᱩᱨ ᱦᱩᱭᱩᱜᱼᱟ᱾ ᱫᱮᱞᱟ ᱥᱮ ᱱᱩᱠᱩ ᱧᱮᱞ ᱧᱚᱜ ᱠᱚᱢᱟ, ᱱᱚᱜᱼᱚᱭ ᱱᱚᱝᱠᱟ᱾ ᱢᱟᱥᱮ ᱦᱟᱱᱛᱮ ᱱᱟᱛᱮ, ᱱᱚᱣᱟ ᱫᱚ ᱱᱚᱣᱟ ᱜᱮ ᱤᱱᱡᱚᱭ ᱫᱚ᱾ ᱯᱩᱨᱟᱹ ᱠᱚ ᱤᱭᱟᱹ ᱩᱛᱟᱹᱨᱚᱜ ᱠᱟᱱᱟ ᱨᱟᱹᱥᱠᱟᱹ ᱠᱚᱛᱮ, ᱪᱮᱪᱮᱫ ᱠᱚᱛᱮ᱾ ᱛᱟᱵᱚᱱ ᱢᱤᱫᱴᱟᱝ ᱫᱟᱨᱮ ᱫᱟᱨᱮ ᱛᱮ ᱩᱱᱤ ᱫᱚ ᱟᱹᱪᱩᱨᱚᱜ ᱠᱟᱱᱟ, ᱛᱤᱸᱜᱩ ᱟᱠᱟᱱᱟᱭ ᱠᱷᱟᱹᱞᱤ, ᱩᱱᱤ ᱫᱚ ᱩᱱᱠᱩ ᱥᱤᱠᱩᱨᱤᱴᱤ ᱞᱮᱠᱟᱭ ᱟᱹᱪᱩᱨᱚᱜ ᱠᱟᱱᱟ᱾ ᱟᱹᱰᱤ ᱵᱷᱮᱜᱟᱨ ᱡᱚᱛᱚ ᱠᱷᱚᱱ᱾ आ जाएंगे, हाँ, ले लेंगे। और दूसरे, और दोनों किया, और गौ माता बहन, जल्द से जल्द टिकट लेकर पहुंचेंगे आप लोग। और इंतजार नहीं करेंगे, इंतजार करेंगे, नहीं देख पाएंगे। ये मौत और जिंदगी, जिंदगी और मौत का खेल, खेल खतरनाक होगा। मुकाबला। ᱵᱟᱭᱤᱠ ᱚᱱᱟ ᱠᱚ ᱞᱟᱜᱟᱣᱟ, ᱢᱚᱴᱚᱨ ᱥᱟᱭᱠᱮᱞ ᱠᱚ᱾ ᱞᱟᱹᱭ ᱟᱵᱚᱱ ᱠᱟᱹᱱᱟᱹᱧ ᱪᱮᱫ ᱞᱮᱠᱟᱱᱟᱜ ᱴᱤᱠᱤᱴ ᱠᱚ ᱠᱚ ᱤᱫᱤᱭᱟ ᱛᱟᱵᱚᱱ᱾ ᱴᱤᱠᱤᱴ ᱫᱚ ᱱᱟᱜ 50 ᱴᱟᱠᱟ ᱛᱟᱵᱚᱱ, 50 ᱴᱟᱠᱟ ᱴᱤᱠᱤᱴ ᱠᱚᱴᱟᱣ ᱠᱟᱛᱮ ᱛᱟᱵᱚᱱ ᱱᱚᱣᱟ ᱢᱚᱛ ᱠᱟ ᱠᱩᱣᱟ ᱫᱚ ᱱᱟᱜ ᱯᱮ ᱧᱮᱞ ᱫᱟᱲᱮᱭᱟᱜᱼᱟ᱾ वाले भी पहुंचेंगे। क्या सोच के खड़े होंगे? आप सरकार हैं। जल्दी जल्दी। ᱱᱚᱣᱟ ᱵᱚᱱ ᱧᱮᱞ ᱫᱟᱲᱮᱭᱟᱜ ᱠᱟᱱᱟ ᱛᱟᱵᱚᱱ, ᱱᱚᱣᱟ ᱫᱚ ᱱᱟᱜ ᱛᱟᱵᱚᱱ ᱴᱩᱰᱩ ᱥᱤᱥᱴᱟᱨ ᱥᱚᱯ, ᱡᱟᱦᱟᱸ ᱪᱮ ᱱᱟᱜ ᱛᱟᱵᱚᱱ ᱱᱚᱛᱮ ᱨᱮ ᱱᱟᱜ ᱞᱟᱜᱟᱣ ᱠᱟᱱᱟ, ᱚᱱᱮ ᱯᱮ ᱧᱮᱞ ᱫᱟᱲᱮᱭᱟᱜ ᱠᱟᱱᱟ ᱢᱮᱲᱟ ᱠᱚ, ᱡᱟᱦᱟᱸ ᱪᱮ ᱟᱠᱟ ᱡᱷᱩᱞᱟᱹ ᱠᱚ, ᱛᱚ ᱚᱱᱟ ᱥᱩᱨ ᱨᱮᱜᱮ ᱱᱟᱜ ᱛᱟᱵᱚᱱ ᱱᱚᱜᱼᱚᱭ ᱱᱚᱰᱮ ᱱᱟᱜ ᱛᱟᱵᱚᱱ ᱢᱮᱱᱟᱜ ᱟᱠᱟᱜᱼᱟ, ᱡᱟᱦᱟᱸ ᱪᱮ ᱟᱵᱚ ᱥᱟᱶᱛᱟ ᱨᱮᱱᱟᱜ ᱱᱚᱰᱮ ᱱᱟᱜ ᱠᱷᱚᱱᱟᱜ ᱠᱤᱱ ᱟᱹᱜᱩ ᱟᱠᱟᱜᱼᱟ, ᱥᱟᱹᱲᱤ ᱡᱟᱹᱠᱤᱴ ᱦᱩᱭᱮᱱ ᱠᱤᱝᱵᱟ ᱞᱩᱜᱽᱲᱤ ᱠᱚ ᱦᱩᱭᱮᱱ, ᱟᱭᱢᱟ ᱞᱮᱠᱟᱱ ᱱᱚᱰᱮ ᱱᱟᱜ᱾ ᱛᱚ ᱫᱮᱞᱟ ᱚᱱᱛᱮ ᱜᱮ ᱱᱟᱜ ᱵᱷᱮᱨᱟᱭᱴᱤ ᱵᱷᱮᱨᱟᱭᱴᱤ ᱱᱚᱰᱮ ᱟᱭᱴᱮᱢ ᱠᱚ ᱢᱮᱱᱟᱜ ᱟᱠᱟᱜᱼᱟ, ᱡᱚᱛᱚ ᱞᱮᱠᱟᱱᱟᱜ ᱥᱟᱹᱲᱤ ᱡᱟᱹᱠᱤᱴ ᱠᱷᱚᱱ ᱤᱫᱤ ᱠᱟᱛᱮ ᱟᱭᱢᱟ ᱞᱮᱠᱟᱱ ᱱᱚᱰᱮ ᱜᱟᱢᱪᱷᱟ ᱠᱚ, ᱠᱟᱪᱷᱟ ᱠᱚ, ᱟᱨ ᱱᱚᱰᱮ ᱱᱟᱜ ᱛᱟᱵᱚᱱ ᱱᱩᱠᱤᱱ ᱱᱟᱜ ᱢᱮᱱᱟᱜ ᱟᱠᱟᱫ ᱠᱤᱱᱟ, ᱱᱩᱠᱤᱱ ᱢᱮᱰᱟᱢ ᱛᱤᱠᱤᱱ ᱱᱟᱜ ᱱᱚᱰᱮ ᱱᱟᱜ ᱠᱤᱱ ᱥᱮᱴᱮᱨ ᱟᱠᱟᱱᱟ᱾ ᱟᱨ ᱱᱚᱜᱼᱚᱭ ᱱᱚᱝᱠᱟ ᱧᱮᱞ ᱫᱟᱲᱮᱭᱟᱜ ᱠᱟᱱ ᱜᱮᱭᱟ ᱵᱚᱱ ᱱᱚᱰᱮ ᱯᱩᱨᱟᱹ ᱢᱟᱱᱮ ᱵᱟᱨᱚ ᱵᱚᱨᱚᱱᱟᱜ ᱠᱚᱜᱮ ᱱᱟᱜ ᱱᱚᱰᱮ ᱧᱮᱞ ᱧᱟᱢᱚᱜᱼᱟ᱾ ᱟᱞᱮ ᱱᱚᱰᱮ ᱦᱚᱸ ᱥᱮᱴᱮᱨᱚᱜ ᱢᱟ ᱱᱚᱝᱠᱟ ᱜᱮ ᱱᱟᱜ ᱢᱮᱞᱟ ᱞᱟᱜᱟᱣ ᱠᱚᱜᱼᱟ, ᱪᱟᱹᱞᱩ ᱠᱚᱜᱼᱟ ᱛᱟᱵᱚᱱ ᱱᱚᱝᱠᱟ ᱜᱮ᱾ ᱡᱟᱦᱟᱸ ᱛᱤᱱᱟᱹᱜ ᱵᱷᱳᱨ ᱛᱟᱵᱚᱱ ᱢᱮᱞᱟ ᱠᱚ ᱞᱟᱜᱟᱣ ᱠᱚᱜᱼᱟ, ᱤᱱᱟᱹ ᱵᱷᱳᱨ ᱫᱚ ᱱᱟᱜ ᱱᱚᱣᱟ ᱫᱚᱠᱟᱱ ᱠᱚᱫᱚ ᱱᱟᱜ ᱛᱟᱦᱮᱱ ᱜᱮᱭᱟ᱾ ᱟᱨ ᱱᱩᱠᱤᱱ ᱴᱩᱰᱩ ᱥᱤᱥᱴᱟᱨ ᱛᱟᱹᱠᱤᱱ ᱱᱟᱜ ᱱᱚᱣᱟ ᱵᱚᱱ ᱧᱮᱞ ᱫᱟᱲᱮᱭᱟᱜ ᱠᱟᱱᱟ ᱛᱟᱵᱚᱱ, 12 ᱵᱚᱨᱚᱱ ᱟᱭᱴᱮᱢ ᱛᱟᱵᱚᱱ ᱢᱮᱱᱟᱜ ᱟᱠᱟᱫ ᱱᱚᱝᱠᱟ ᱛᱮ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱵᱟᱜᱟᱱ ᱵᱷᱤᱛᱤᱨ ᱨᱮᱠᱤᱱ ᱵᱚᱞᱚ ᱟᱠᱟᱱ ᱞᱮᱠᱟ ᱠᱤᱱ ᱧᱮᱞᱚᱜ ᱠᱟᱱᱟ᱾ ᱱᱚᱰᱮ ᱱᱚᱜᱼᱚᱭ 12 ᱵᱚᱨᱚᱱ ᱵᱟᱦᱟ ᱠᱚ ᱢᱮᱱᱟᱜ ᱟᱠᱟᱫ, ᱱᱚᱣᱟ ᱯᱮ ᱧᱮᱞ ᱫᱟᱲᱮᱭᱟᱜ ᱠᱟᱱᱟ᱾ 10 ଟଙ୍କାରେ ଡିଜାଇନ ବ୍ରେସଲେଟ୍ ପାଉଛନ୍ତି ମାତ୍ର 10 ଟଙ୍କା। ଚାମୁଚ 10 ଟଙ୍କା। ଛୁରୀ। ᱢᱟᱱᱮ ᱪᱮᱬᱮ ᱠᱚ ᱛᱩᱠᱟᱹ ᱟᱠᱟᱫ ᱞᱮᱠᱟ ᱜᱮ ᱱᱟᱜ ᱛᱟᱵᱚᱱ, ᱚᱱᱠᱟ ᱜᱮ ᱱᱟᱜ ᱚᱱᱮ ᱠᱚ ᱵᱮᱱᱟᱣ ᱟᱠᱟᱫ ᱯᱮ ᱧᱮᱞ ᱫᱟᱲᱮᱭᱟᱜ ᱠᱟᱱ ᱜᱮᱭᱟ᱾ ᱪᱮᱬᱮ ᱠᱚ ᱛᱩᱠᱟᱹ ᱟᱠᱟᱫ ᱞᱮᱠᱟ ᱟᱹᱰᱤ ᱪᱮᱦᱨᱟ᱾ ᱥᱟᱶᱛᱮ ᱱᱚᱜᱼᱚ ᱱᱚᱣᱟ ᱠᱚᱨᱮ ᱱᱩᱠᱩ ᱪᱮᱬᱮ ᱠᱚᱦᱚᱸ ᱢᱮᱱᱟᱜ ᱟᱠᱟᱫ ᱠᱚᱜᱮᱭᱟ ᱛᱟᱵᱚᱱ, ᱱᱚᱣᱟ ᱠᱚᱨᱮ ᱱᱩᱠᱩ ᱯᱮ ᱧᱮᱞ ᱫᱟᱲᱮᱭᱟᱠᱚ ᱠᱟᱱ ᱜᱮᱭᱟ, ᱟᱹᱰᱤ ᱱᱟᱯᱟᱭ ᱧᱮᱞ ᱡᱚᱝ ᱠᱚᱦᱚᱸ ᱧᱮᱞᱚᱜ ᱠᱟᱱᱟ, ᱟᱹᱰᱤ ᱪᱮᱦᱨᱟ᱾ 10 ଟଙ୍କା, 10 ଟଙ୍କା। କାନ ଫୁଲ ମାତ୍ର 10 ଟଙ୍କା। ଇଆଡ଼ା ସୟାଡ଼ା, ଇଆଡ଼ା ସୟାଡ଼ା, ଇଆଡ଼ା ସୟାଡ଼ା, ଇଆଡ଼ା ସୟାଡ଼ା, ଇଆଡ଼ା ସୟାଡ଼ା। ହେ, ହେ, ଭାଇନା, ହେ, ହେ। ଏଠାରେ, ଏଠାରେ। 5 ଟଙ୍କା। ଆଖିରେ କାଜଳ ମିଳୁଛି 20 ଟଙ୍କା, ଆଖି ପତା 20 ଟଙ୍କା, ଲିପଷ୍ଟିକ୍ 20 ଟଙ୍କା। ᱟᱨ ᱱᱚᱣᱟ ᱠᱚ ᱛᱟᱵᱚᱱ 300 ᱴᱟᱠᱟ, ᱱᱚᱣᱟ ᱠᱚ ᱚᱞ ᱴᱷᱤᱠ ᱟᱠᱟᱫ ᱛᱟᱵᱚᱱ, 300 ᱴᱟᱠᱟ ᱱᱚᱣᱟ ᱜᱟᱹᱰᱤ ᱠᱚᱫᱚ ᱫᱟᱢᱟ᱾ ᱠᱚ ᱨᱮᱴ ᱠᱚᱫᱚ ᱱᱟᱜ ᱠᱚ ᱚᱞ ᱟᱠᱟᱫ ᱡᱟᱦᱟᱸ ᱞᱮᱠᱟ, ᱚᱱᱟ ᱛᱟᱵᱚᱱ 200 ᱴᱟᱠᱟ᱾ ᱱᱚᱣᱟ ᱠᱚᱫᱚ 200 ᱴᱟᱠᱟ᱾ ᱟᱨ ᱚᱱᱠᱟ ᱜᱮ ᱱᱚᱣᱟ ᱠᱚᱨᱮ ᱫᱚ ᱱᱚᱜᱼᱚᱭ ᱢᱟᱨᱟᱝ ᱢᱟᱨᱟᱝ ᱜᱟᱹᱰᱤ ᱢᱮᱱᱟᱜ ᱟᱠᱟᱫ ᱱᱚᱣᱟ ᱠᱚᱨᱮ᱾ କେବଳ ମାତ୍ର 5 ଟଙ୍କାରେ। ହର ଏକ ମାଲ 5 ଟଙ୍କା, ହର ଏକ ମାଲ 5 ଟଙ୍କା, ହର ଏକ ମାଲ 5 ଟଙ୍କା। ମା ଦୁର୍ଗା ଷ୍ଟଲ୍ ଯେତେ ପର୍ଯ୍ୟନ୍ତ ଅଛି, ସମସ୍ତଙ୍କୁ ଆମନ୍ତ୍ରଣ ଜଣାଉଛି। ଆସନ୍ତୁ ଦେଖନ୍ତୁ, ପସନ୍ଦ କରନ୍ତୁ। ଦେଖିଲେ ଯେ କରିବା ଛାଡ଼ିବା, ଏମିତି କିଛି କଥା ନାହିଁ। ଭୁଲ ଚାଲ ନାହିଁ। ᱱᱚᱣᱟ ᱵᱚᱱ ᱧᱮᱞ ᱠᱟᱱᱟ, ᱥᱳᱱᱟ ᱫᱚᱠᱟᱱ ᱞᱮᱠᱟ ᱧᱮᱞᱚᱜ ᱠᱟᱱᱟ, ᱥᱳᱱᱟ ᱞᱮᱠᱟ ᱜᱮ ᱡᱷᱟᱞᱠᱟᱜ ᱠᱟᱱᱟ ᱡᱚᱛᱚᱣᱟᱜ᱾ ᱱᱚᱰᱮ ᱵᱚᱱ ᱧᱮᱞ ᱫᱟᱲᱮᱭᱟᱜ ᱠᱟᱱᱟ᱾ ᱱᱚᱰᱮ ᱱᱟᱦᱟᱜ ᱵᱚᱱ ᱧᱮᱞᱟ ᱛᱟᱵᱚᱱ ᱪᱮᱫ ᱞᱮᱠᱟ ᱱᱟᱦᱟᱜ ᱮ ᱵᱮᱱᱟᱣᱮᱫᱼᱟ᱾ ᱚᱱᱮ ᱯᱮ ᱧᱮᱞ ᱫᱟᱲᱮᱭᱟᱜ ᱠᱟᱱᱟ, ᱚᱱᱟ ᱱᱟᱦᱟᱜ ᱮ ᱟᱨ ᱱᱤᱛᱚᱜ ᱫᱚ ᱱᱟᱦᱟᱜ ᱚᱸᱰᱮ ᱱᱟᱦᱟᱜ ᱛᱟᱵᱚᱱᱮ ᱥᱟᱢᱵᱟᱣᱮᱫᱼᱟ᱾ ᱟᱨ ᱱᱚᱣᱟ ᱨᱮᱱᱟᱜ ᱜᱚᱱᱚᱝ ᱫᱚ ᱱᱚᱜᱼᱚᱭ ᱛᱟᱨᱟ 20 ᱴᱟᱠᱟ ᱛᱟᱵᱚᱱ᱾ ᱱᱚᱜᱼᱚᱭ ᱥᱩᱜᱟᱨ ᱠᱮᱱᱰᱤ, ᱱᱚᱣᱟ ᱫᱚ ᱱᱟᱦᱟᱜ ᱠᱚ ᱢᱮᱛᱟᱜᱟᱜᱼᱟ ᱥᱩᱜᱟᱨ ᱠᱮᱱᱰᱤ, 20 ᱴᱟᱠᱟ᱾ ᱟᱨ ᱯᱚᱯᱠᱚᱨᱱ, ᱚᱱᱟ ᱦᱚᱸ ᱛᱟᱵᱚᱱ ᱱᱟᱦᱟᱜ 20 ᱴᱟᱠᱟ᱾ ᱱᱚᱜᱼᱚ ᱱᱚᱝᱠᱟ ᱱᱚᱰᱮ ᱜᱮ ᱱᱟᱦᱟᱜ ᱠᱤᱱ ᱛᱮᱭᱟᱨᱮᱜᱼᱟ᱾ ᱚᱱᱮ ᱚᱱᱠᱟ ᱧᱮᱞ ᱠᱮᱫ ᱜᱮᱭᱟ ᱱᱟᱦᱟᱜ ᱯᱮ ᱪᱮᱫ ᱞᱮᱠᱟ ᱱᱟᱦᱟᱜ ᱛᱮᱭᱟᱨ ᱦᱩᱭᱱᱟ᱾ ᱱᱚᱝᱠᱟ ᱛᱟᱵᱚᱱ ᱦᱟᱸᱜ ᱧᱮᱞ ᱦᱚᱪᱚ ᱠᱮᱫ ᱵᱚᱱᱟ ᱡᱟᱦᱟᱸ ᱪᱮ ᱦᱟᱨᱱᱟ ᱯᱟᱛᱟ, ᱟᱨ ᱪᱮ ᱱᱤᱭᱟᱹ ᱫᱷᱟᱣ ᱱᱚᱣᱟ 2026 ᱨᱮᱱᱟᱜ ᱛᱟᱵᱚᱱ, ᱟᱨ ᱵᱷᱤᱲ ᱠᱚᱫᱚ ᱱᱚᱜᱼᱚ ᱱᱚᱝᱠᱟ ᱫᱷᱟᱨᱟ ᱜᱮ ᱱᱟᱜ ᱛᱟᱦᱮᱸ ᱞᱮᱱᱟ ᱛᱟᱵᱚᱱ ᱛᱮᱦᱮᱧᱟᱜ ᱵᱷᱤᱲ ᱫᱚ᱾ ᱟᱨ ᱚᱱᱠᱟ ᱫᱚ ᱱᱟᱜ ᱡᱟᱹᱥᱛᱤ ᱵᱷᱤᱲ ᱫᱚ ᱱᱟᱜ ᱛᱟᱵᱚᱱ ᱚᱱᱮᱧ ᱢᱮᱱ ᱟᱠᱟᱫ ᱞᱮᱠᱟ ᱢᱟᱲᱟᱝ ᱟᱜ ᱵᱷᱤᱰᱤᱭᱳ ᱨᱮ 16 ᱛᱟᱹᱨᱤᱠᱷ ᱟᱨ 17 ᱛᱟᱹᱨᱤᱠᱷ ᱜᱮ ᱱᱟᱜ ᱡᱟᱹᱥᱛᱤ ᱫᱚ ᱱᱟᱜ ᱠᱚ ᱵᱷᱤᱲᱚᱜᱼᱟ, ᱚᱱᱠᱟᱱᱟᱜ ᱵᱩᱡᱷᱟᱹᱜ ᱠᱟᱱᱟ ᱛᱟᱵᱚᱱ ᱱᱚᱣᱟ ᱦᱟᱨᱱᱟ ᱢᱮᱞᱟ ᱫᱚ᱾ ᱛᱮᱦᱮᱧ ᱫᱚ ᱱᱟᱜ ᱵᱷᱤᱲ ᱫᱚᱠᱚ ᱵᱷᱤᱲ ᱜᱮᱭᱟ, ᱵᱟᱝᱟ ᱢᱮᱱᱛᱮ ᱫᱚ ᱵᱟᱝᱟ, ᱛᱚ ᱩᱱᱟᱹᱜ ᱫᱚ ᱱᱟᱜ ᱵᱟᱹᱪᱩᱜ ᱟᱠᱟᱫ ᱠᱚᱣᱟ᱾ ᱧᱮᱞ ᱠᱮᱫ ᱜᱮᱭᱟ ᱯᱮ ᱠᱷᱟᱹᱞᱤ ᱠᱷᱟᱹᱞᱤ ᱫᱷᱟᱨᱟ ᱜᱮ ᱱᱟᱜ ᱡᱟᱦᱟᱸ ᱛᱤᱱᱟᱹᱜ ᱜᱮ ᱱᱟᱜ ᱛᱟᱵᱚᱱ ᱚᱱᱟ ᱠᱤᱨᱤᱧ ᱟᱹᱠᱷᱨᱤᱧ ᱚᱱᱟ ᱫᱚᱠᱟᱱ ᱵᱟᱡᱟᱨ ᱥᱮᱫ ᱠᱚᱨᱮ ᱦᱚᱸ, ᱟᱨ ᱵᱟᱝ ᱱᱟᱜ ᱛᱟᱵᱚᱱ ᱡᱟᱦᱟᱸ ᱛᱤᱱᱟᱹᱜ ᱡᱟᱭᱜᱟ ᱠᱚᱨᱮ ᱛᱟᱵᱚᱱ ᱚᱱᱟ ᱫᱮᱡᱚᱜᱟᱜ ᱠᱚ ᱱᱟᱜ ᱠᱚ ᱟᱹᱜᱩ ᱠᱟᱜᱼᱟ, ᱠᱷᱮᱲᱚᱱᱟ ᱠᱚ ᱚᱱᱟ ᱮᱱᱡᱚᱭ ᱵᱟᱠᱷᱨᱟ ᱠᱚ, ᱚᱱᱟ ᱥᱮᱫ ᱠᱚᱨᱮ ᱦᱚᱸ ᱱᱟᱜ ᱩᱱᱟᱹᱜ ᱦᱚᱲ ᱫᱚ ᱱᱟᱜ ᱵᱟᱹᱪᱩᱜ ᱟᱠᱟᱫ ᱠᱚᱣᱟ, ᱠᱚᱢ ᱫᱷᱟᱨᱟ ᱜᱮ ᱱᱟᱜ ᱢᱮᱱᱟᱜ ᱟᱠᱟᱫ ᱠᱚᱣᱟ᱾ ᱟᱫᱚ ᱱᱚᱜᱼᱚ ᱱᱚᱝᱠᱟ ᱱᱟᱜ ᱤᱧ ᱧᱮᱞ ᱦᱚᱪᱚ ᱠᱮᱫ ᱵᱚᱱᱟ ᱱᱚᱣᱟ ᱛᱮᱦᱮᱧᱟᱜ ᱵᱷᱤᱰᱤᱭᱳ᱾ ᱟᱫᱚ ᱵᱷᱤᱰᱤᱭᱳ ᱠᱚ ᱱᱟᱜ ᱯᱮ ᱠᱩᱥᱤᱭᱟᱫᱟ ᱠᱷᱟᱱ ᱞᱟᱭᱤᱠ ᱥᱮᱭᱟᱨ ᱛᱟᱵᱚᱱ ᱯᱮ, ᱟᱨ ᱱᱤᱛᱚᱜ ᱫᱚ ᱱᱟᱜ ᱵᱟᱹᱭ ᱵᱟᱹᱭ ᱛᱮ ᱚᱲᱟᱜ ᱥᱮᱫ ᱜᱮ ᱱᱟᱜ ᱵᱚ ᱨᱩᱣᱟᱹᱲᱟ, ᱪᱮᱫᱟᱜ ᱥᱮ ᱱᱤᱛᱚᱜ ᱱᱟᱜ ᱧᱤᱫᱟᱹ ᱦᱚᱸ ᱱᱟᱜ ᱛᱟᱵᱚᱱ ᱧᱤᱫᱟᱹ ᱤᱫᱤᱜ ᱠᱟᱱᱟ᱾ ᱟᱫᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱟᱜ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱦᱳᱭ, ᱦᱳᱭ, ᱦᱳᱭ᱾ ᱟᱹᱰᱤ ᱨᱟᱹᱥᱠᱟᱹ ᱨᱮᱜᱮ ᱢᱮᱱᱟᱜ ᱟᱠᱟᱫ ᱠᱚᱣᱟ᱾ ᱴᱷᱤᱠ ᱜᱮᱭᱟ, ᱟᱹᱞᱤᱧ ᱯᱟᱦᱴᱟ ᱥᱮᱫ ᱠᱷᱚᱱ ᱢᱟ ᱢᱩᱪᱟᱹᱫ ᱨᱮ ᱡᱚᱦᱟᱨ᱾